ᱡᱚᱦᱟᱨ ᱜᱮ, ᱠᱟᱱᱫᱽᱨᱟ ᱥᱚᱨᱮᱱ, IR MLA᱾ 100 ᱥᱮᱨᱢᱟ ᱯᱩᱨᱟᱹᱣ ᱮᱱᱟ ᱚᱞᱪᱤᱠᱤ᱾ ᱚᱱᱟ ᱚᱞᱪᱤᱠᱤ ᱨᱮ ᱛᱮᱦᱮᱧ ᱚᱞᱪᱤᱠᱤ ᱨᱮᱭᱟᱜ ᱛᱷᱚᱠ ᱚᱠᱟᱨᱮ, ᱴᱷᱟᱶ ᱚᱠᱟᱨᱮ, ᱱᱚᱣᱟ ᱤᱫᱤ ᱠᱟᱛᱮ ᱦᱚᱸ ᱜᱟᱞᱚᱪ ᱮᱱᱟ᱾ ᱟᱜᱟᱢᱤ 100 ᱥᱟᱞ ᱫᱷᱟᱹᱵᱤᱡ ᱚᱞᱪᱤᱠᱤ ᱚᱠᱟ ᱞᱮᱠᱟᱨᱮ ᱞᱟᱦᱟᱱᱛᱤᱜᱼᱟ, ᱚᱱᱟ ᱨᱮᱭᱟᱜ ᱦᱚᱸ ᱠᱟᱹᱢᱤ ᱦᱚᱨᱟ ᱛᱟᱦᱮᱱ ᱠᱟᱱᱟ᱾ ᱛᱚ, ᱚᱱᱟ ᱦᱤᱥᱟᱹᱵ ᱛᱮᱜᱮ ᱜᱟᱞᱚᱪ ᱦᱩᱭᱩᱜ ᱠᱟᱱᱟ᱾ ᱚᱞᱪᱤᱠᱤ ᱵᱚ ᱥᱮᱬᱟᱭ ᱞᱟᱹᱜᱤᱫ ᱛᱮᱵᱚ ᱦᱟᱨᱟ ᱵᱩᱨᱩᱭ ᱞᱟᱹᱜᱤᱫ ᱛᱮᱠᱷᱟᱱ ᱫᱚ ᱟᱹᱰᱤ ᱨᱚᱠᱚᱢ ᱟᱭᱢᱟ ᱠᱟᱹᱢᱤ ᱦᱚᱨᱟ ᱵᱚ ᱫᱚᱦᱚᱭ ᱞᱟᱹᱠᱛᱤᱜ ᱠᱟᱱᱟ᱾ ᱚᱞᱪᱤᱠᱤ ᱵᱚ ᱫᱩᱞᱟᱹᱲᱟᱵᱚ, ᱥᱤᱵᱤᱞᱟᱵᱚ, ᱥᱩᱠᱞᱩᱠᱟᱵᱚ, ᱮᱸᱰᱮ ᱮᱱᱟᱜ ᱜᱮ ᱚᱞᱪᱤᱠᱤ ᱦᱟᱨᱟ ᱵᱩᱨᱩᱜᱼᱟ᱾ ᱚᱞᱪᱤᱠᱤ ᱛᱮᱜᱮ ᱟᱵᱚ ᱫᱚᱭ ᱥᱮᱬᱟ ᱵᱚ, ᱟᱵᱚ ᱫᱚᱭ ᱦᱟᱨᱟ ᱵᱚᱣᱟ᱾ ᱛᱮᱦᱮᱧ ᱡᱟᱦᱟᱸ ᱯᱟᱹᱨᱥᱤ ᱨᱮᱭᱟᱜ ᱚᱞ ᱛᱮᱜᱮ ᱫᱤᱥᱚᱢ ᱫᱚ ᱛᱚᱞ ᱟᱠᱟᱱᱟ, ᱮᱱᱠᱷᱟᱱ ᱟᱵᱚ ᱯᱟᱹᱨᱥᱤ ᱛᱩᱞᱩᱡ ᱫᱟᱭᱟ ᱫᱩᱞᱟᱹᱲ ᱟᱨ ᱠᱟᱹᱴᱤᱡ ᱟᱹᱜᱩ ᱫᱚᱨᱠᱟᱨ ᱟᱵᱚ ᱠᱟᱱᱟ, ᱟᱹᱜᱩ ᱞᱟᱹᱠᱛᱤᱜ ᱠᱟᱱᱟ᱾ ᱮᱸᱰᱮ ᱮᱱᱟᱜ ᱜᱮ ᱱᱚᱣᱟ ᱥᱟᱱᱛᱟᱲ ᱪᱤᱠᱤ, ᱯᱟᱹᱨᱥᱤ, ᱞᱟᱠᱪᱟᱨ, ᱥᱟᱶᱛᱟ, ᱥᱟᱶᱦᱮᱫ, ᱫᱷᱚᱨᱚᱢ ᱮᱸᱰᱮ ᱮᱱᱟᱜ ᱜᱮ ᱢᱟᱲᱟᱝ ᱥᱮᱱ ᱵᱚ ᱤᱫᱤ ᱫᱟᱲᱮᱭᱟᱜᱼᱟ, ᱟᱨ ᱵᱟᱠᱷᱟᱱ ᱫᱚ ᱟᱵᱚ ᱛᱟᱭᱚᱢ ᱨᱮᱜᱮ ᱵᱚ ᱛᱟᱦᱮᱱᱟ᱾ ᱚᱱᱟ ᱤᱫᱤ ᱠᱟᱛᱮ ᱜᱮ ᱛᱮᱦᱮᱧ ᱡᱟᱦᱟᱸ ᱞᱮᱠᱟ ᱜᱟᱞᱚᱪ ᱫᱚᱦᱚ ᱟᱠᱟᱱᱟ, ᱱᱚᱣᱟ ᱜᱟᱞᱚᱪ ᱨᱮᱦᱚᱸ ᱟᱹᱰᱤ ᱜᱟᱹᱠᱷᱩᱲᱟᱱ ᱜᱚᱢᱠᱮ ᱠᱚ ᱠᱟᱛᱷᱟ ᱠᱚ ᱫᱚᱦᱚ ᱟᱠᱟᱫᱼᱟ, ᱟᱹᱰᱤ ᱫᱟᱢᱟᱱ ᱠᱟᱛᱷᱟ ᱠᱚ ᱫᱚᱦᱚ ᱟᱠᱟᱫᱼᱟ᱾ ᱛᱮᱦᱮᱧ ᱱᱚᱣᱟ ᱜᱟᱞᱚᱪ ᱨᱮ, ᱱᱚᱣᱟ ᱨᱟᱭᱴᱟᱨᱥ ᱮᱥᱳᱥᱤᱭᱮᱥᱚᱱ ᱨᱮᱭᱟᱜ ᱠᱟᱹᱢᱤ ᱦᱚᱨᱟ ᱨᱮ ᱛᱮᱦᱮᱧ ᱨᱤᱱ ᱡᱩᱣᱟᱹᱱ ᱠᱚᱲᱟ ᱠᱚ, ᱠᱩᱲᱤ ᱜᱤᱫᱽᱨᱟᱹ ᱠᱚ ᱱᱚᱣᱟ ᱨᱮᱠᱚ ᱥᱮᱴᱮᱨ ᱟᱠᱟᱱᱟ, ᱟᱹᱰᱤ ᱟᱭᱢᱟ ᱥᱟᱨᱦᱟᱣ᱾ ᱛᱚ, ᱱᱩᱠᱩ ᱠᱚ ᱛᱮᱦᱮᱧ ᱱᱚᱣᱟ ᱪᱮᱛᱟᱱ ᱨᱮ ᱫᱩᱞᱟᱹᱲ ᱠᱚ ᱫᱚᱦᱚᱭᱮᱫᱼᱟ, ᱨᱟᱹᱥᱠᱟᱹ ᱠᱚ ᱫᱚᱦᱚᱭᱮᱫᱼᱟ, ᱟᱨ ᱱᱩᱠᱩ ᱚᱱᱟ ᱨᱮᱭᱟᱜ ᱜᱚᱨᱚᱡᱽ ᱫᱩᱞᱟᱹᱲ ᱢᱮᱱᱟᱜ ᱛᱮᱜᱮ ᱚᱞᱪᱤᱠᱤ ᱫᱚ ᱟᱨᱦᱚᱸ ᱦᱟᱨᱟ ᱵᱩᱨᱩᱜᱼᱟ᱾ ᱡᱟᱦᱟᱸᱭ ᱠᱚᱠᱚ ᱞᱟᱦᱟ ᱤᱫᱤ ᱠᱟᱱᱟ, ᱩᱱᱠᱩᱣᱟᱜ ᱡᱟᱦᱟᱸ ᱛᱤᱱᱟᱹᱜ ᱛᱟᱦᱮᱸ ᱠᱟᱱᱟ, ᱱᱤᱛᱚᱜ ᱱᱚᱣᱟ ᱨᱮᱱ ᱡᱩᱣᱟᱹᱱ ᱜᱟᱫᱮᱞ ᱨᱮᱱ ᱠᱚᱲᱟ ᱠᱩᱲᱤ ᱜᱤᱫᱽᱨᱟᱹ ᱠᱚ, ᱵᱚᱭᱦᱟ ᱜᱤᱫᱽᱨᱟᱹ ᱠᱚ, ᱱᱩᱠᱩ ᱡᱩᱫᱤ ᱱᱚᱝᱠᱟ ᱜᱮ ᱱᱚᱣᱟ ᱪᱤᱠᱤ ᱪᱮᱛᱟᱱ ᱨᱮ, ᱡᱟᱹᱛᱤ ᱪᱮᱛᱟᱱ ᱨᱮ, ᱥᱟᱶᱛᱟ ᱪᱮᱛᱟᱱ ᱨᱮ, ᱥᱟᱶᱦᱮᱫ ᱪᱮᱛᱟᱱ ᱨᱮ ᱡᱩᱫᱤ ᱫᱩᱞᱟᱹᱲ ᱛᱟᱦᱮᱱᱟ, ᱛᱟᱦᱚᱞᱮ ᱟᱹᱰᱤ ᱟᱭᱢᱟ ᱵᱚ ᱪᱟᱞᱟᱜᱼᱟ᱾ ᱛᱮᱦᱮᱧ ᱟᱵᱚ ᱡᱩᱫᱤ ᱵᱚ ᱧᱮᱞᱟ, ᱵᱷᱟᱨᱚᱛ ᱵᱚᱪᱷᱚᱨ ᱨᱮ ᱩᱨᱫᱩᱣᱟᱜ ᱨᱟᱡᱽᱡᱚ ᱚᱠᱟᱨᱮ ᱢᱮᱱᱟᱜᱼᱟ? ᱟᱵᱚ ᱵᱚᱱ ᱧᱮᱞᱟ ᱡᱟᱢᱢᱩ ᱠᱟᱥᱢᱤᱨ, ᱚᱱᱟ ᱦᱚᱸ ᱯᱟᱨᱴ ᱢᱤᱫᱴᱟᱝ ᱡᱟᱢᱢᱩ ᱠᱟᱥᱢᱤᱨ ᱨᱮ ᱢᱮᱱᱟᱜᱼᱟ᱾ ᱮᱱᱠᱷᱟᱱ ᱚᱱᱟ ᱪᱤᱠᱤᱛᱮ ᱥᱟᱨᱟ ᱵᱷᱟᱨᱚᱛ ᱵᱚᱨᱥᱚ ᱨᱮᱱ ᱠᱚ ᱚᱞᱚᱜ ᱠᱟᱱᱟ᱾ ᱱᱤᱛᱚᱜ ᱱᱤᱭᱩ ᱮᱡᱩᱠᱮᱥᱚᱱ ᱯᱚᱞᱤᱥᱤ ᱡᱟᱦᱟᱸᱭ ᱞᱟᱹᱭᱟ 2020 ᱤᱫᱤ ᱠᱟᱛᱮ, ᱡᱚᱛᱚ ᱜᱮ ᱟᱵᱚ ᱵᱷᱟᱨᱚᱛᱤᱭᱚ ᱵᱷᱟᱥᱟ ᱛᱮᱵᱚ ᱚᱞᱚᱜᱼᱟ᱾ ᱡᱮᱦᱮᱛᱩ ᱟᱵᱚᱣᱟᱜ ᱥᱟᱱᱛᱟᱲ ᱚᱞᱪᱤᱠᱤ ᱡᱟᱱᱟᱢ ᱟᱲᱟᱝ ᱠᱟᱱᱟ, ᱥᱚᱝᱵᱤᱫᱷᱟᱱ ᱨᱮ ᱤᱨᱟᱹᱞ ᱫᱷᱟᱣ ᱨᱮ ᱥᱮᱞᱮᱫ ᱟᱠᱟᱱᱟ, ᱚᱱᱟ ᱤᱫᱤ ᱠᱟᱛᱮ ᱟᱵᱚ ᱮᱴᱟᱜ ᱡᱟᱹᱛᱤ ᱥᱟᱶᱛᱟ ᱨᱮᱭᱟᱜ ᱞᱤᱯᱤ ᱪᱮᱫ ᱞᱮᱠᱟ, ᱡᱟᱦᱟᱸ ᱞᱮᱠᱟᱱᱟᱜ ᱥᱩᱵᱤᱫᱷᱟ ᱠᱚ ᱧᱟᱢ ᱟᱠᱟᱫ, ᱚᱱᱟ ᱠᱷᱚᱱᱟᱜ ᱟᱨᱦᱚᱸ ᱵᱟᱹᱲᱛᱤ ᱥᱩᱵᱤᱫᱷᱟ ᱟᱵᱚ ᱵᱚᱱ ᱧᱟᱢ ᱫᱟᱲᱮᱭᱟᱜᱼᱟ᱾ ᱡᱮᱦᱮᱛᱩ ᱢᱤᱫᱴᱮᱱ ᱱᱚᱣᱟ ᱫᱚ ᱴᱨᱟᱭᱵᱟᱞ ᱞᱮᱝᱜᱩᱭᱮᱡᱽ ᱠᱟᱱᱟ, ᱟᱨᱦᱚᱸ ᱥᱤᱰᱩᱞ ᱞᱮᱝᱜᱩᱭᱮᱡᱽ ᱠᱟᱱᱟ, ᱚᱱᱟ ᱤᱫᱤ ᱠᱟᱛᱮ ᱟᱵᱚ ᱟᱹᱰᱤ ᱟᱭᱢᱟ ᱥᱩᱵᱤᱫᱷᱟ ᱵᱚᱱ ᱧᱟᱢ ᱫᱟᱲᱮᱭᱟᱜᱼᱟ᱾ ᱟᱨ ᱱᱚᱣᱟ ᱛᱮᱜᱮ ᱡᱟᱦᱟᱸ ᱢᱟᱭᱱᱚᱨᱤᱴᱤ ᱥᱴᱮᱴᱟᱥ ᱠᱟᱛᱷᱟ ᱛᱮᱦᱮᱧ ᱦᱚᱸ ᱨᱟᱠᱟᱵ ᱮᱱᱟ, ᱢᱟᱭᱱᱚᱨᱤᱴᱤ ᱥᱴᱮᱴᱟᱥ ᱠᱟᱛᱷᱟ ᱡᱩᱫᱤ ᱩᱰᱤᱥᱟ ᱨᱮᱵᱚᱱ ᱧᱟᱢᱟ, ᱮᱱᱠᱷᱟᱱ ᱩᱲᱤᱥᱥᱟ ᱨᱮ ᱡᱟᱦᱟᱸ ᱛᱤᱱᱟᱹᱜ ᱥᱠᱩᱞ ᱢᱮᱱᱟᱜᱼᱟ, ᱯᱨᱚᱛᱷᱚᱢ ᱠᱷᱚᱱᱟᱜ ᱚᱥᱴᱚᱢ ᱥᱨᱮᱬᱤ ᱨᱮ ᱡᱩᱫᱤ 20ᱴᱤ ᱜᱤᱫᱽᱨᱟᱹ ᱥᱟᱱᱛᱟᱲ ᱛᱮᱠᱚ ᱨᱚᱲ ᱠᱟᱱᱟ, ᱩᱱᱠᱩ ᱞᱟᱹᱜᱤᱫ ᱢᱤᱫᱴᱟᱝ ᱢᱟᱥᱴᱚᱨ ᱵᱚᱱ ᱧᱟᱢ ᱫᱟᱲᱮᱭᱟᱠᱚᱣᱟ, ᱢᱟᱪᱮᱫ ᱵᱚᱱ ᱧᱟᱢ ᱫᱟᱲᱮᱭᱟᱠᱚᱣᱟ᱾ ᱛᱮᱦᱮᱧ ᱢᱟᱪᱮᱫ ᱪᱟᱹᱠᱨᱤ ᱦᱩᱭᱩᱜ ᱠᱟᱱᱟ ᱡᱚᱛᱚ ᱠᱷᱚᱱᱟᱜ ᱥᱮᱬᱟ ᱪᱟᱹᱠᱨᱤ᱾ ᱢᱟᱪᱮᱫ ᱦᱚᱸ ᱱᱤᱛᱚᱜ ᱫᱚᱨᱢᱟ ᱛᱟᱠᱚ ᱚᱠᱚᱭ ᱠᱚ ᱨᱮᱜᱩᱞᱟᱨ ᱠᱟᱱᱟ, ᱞᱚᱠᱷᱮ ᱴᱟᱠᱟ ᱦᱟᱹᱵᱤᱡ ᱠᱚ ᱧᱟᱢᱟ᱾ ᱵᱟᱦᱨᱮ ᱨᱮ ᱡᱩᱫᱤ ᱩᱱᱤ ᱜᱮ ᱪᱟᱹᱠᱨᱤ ᱠᱮᱭᱟ, 2 ᱞᱚᱠᱷᱚ ᱴᱟᱠᱟ ᱨᱮ ᱮᱱᱟᱜ ᱜᱮ ᱚᱱᱟ ᱫᱚ ᱛᱟᱦᱮᱱ ᱛᱟᱭᱟ᱾ ᱮᱱᱠᱷᱟᱱ ᱫᱟᱜ ᱢᱟᱹᱰᱤ ᱡᱚᱢ ᱠᱟᱛᱮ ᱦᱚᱸ ᱛᱮᱦᱮᱧ ᱢᱟᱪᱮᱫ ᱫᱟᱲᱮᱭᱟᱜ ᱠᱚ᱾ ᱚᱱᱟ ᱛᱮᱜᱮ ᱢᱟᱪᱮᱫ ᱪᱟᱹᱠᱨᱤ ᱫᱚ ᱦᱩᱭᱩᱜ ᱠᱟᱱᱟ ᱪᱮᱫ ᱱᱟ, ᱟᱵᱚ ᱡᱟᱦᱟᱸ ᱵᱟᱠᱚ ᱢᱮᱱᱟ, ᱰᱟᱸᱰᱟ ᱨᱮᱭᱟᱜ ᱡᱟᱝ ᱡᱟᱦᱟᱸ ᱢᱮᱱᱟᱜ ᱛᱟᱵᱚ ᱫᱚ, ᱩᱱᱠᱩ ᱫᱚᱠᱚ ᱦᱩᱭᱩᱜ ᱠᱟᱱᱟ ᱚᱱᱟ ᱵᱮᱠᱵᱳᱱ ᱡᱟᱦᱟᱸ ᱠᱚ ᱢᱮᱛᱟᱜ ᱠᱟᱱᱟ, ᱚᱱᱠᱟᱱᱟᱜ ᱪᱟᱹᱠᱨᱤ ᱦᱩᱭᱩᱜ ᱠᱟᱱᱟ ᱠᱚ, ᱢᱟᱥᱴᱚᱨ ᱪᱟᱹᱠᱨᱤ ᱠᱟᱱᱟ᱾ ᱚᱲᱟᱜ ᱫᱩᱣᱟᱹᱨ ᱠᱚ ᱧᱮᱞᱟ, ᱪᱟᱥ ᱠᱚ ᱧᱮᱞᱟ, ᱥᱟᱶᱛᱟ ᱠᱚ ᱧᱮᱞᱟ, ᱡᱟᱹᱛᱤ ᱠᱚ ᱧᱮᱞᱟ, ᱥᱟᱶᱦᱮᱫ ᱠᱚ ᱧᱮᱞ ᱛᱟᱠᱚᱣᱟ, ᱫᱷᱚᱨᱚᱢ ᱠᱚ ᱧᱮᱞᱟ᱾ ᱚᱱᱟ ᱦᱤᱥᱟᱹᱵ ᱛᱮᱜᱮ ᱢᱟᱪᱮᱫ ᱪᱟᱹᱠᱨᱤ ᱵᱚ ᱧᱮᱞᱚᱜ ᱞᱟᱹᱠᱛᱤᱜ ᱠᱟᱱᱟ᱾ ᱟᱨ ᱛᱮᱦᱮᱧ ᱦᱚᱸ ᱟᱵᱚ ᱚᱞᱪᱤᱠᱤ ᱤᱫᱤ ᱠᱟᱛᱮ ᱴᱷᱟᱶ ᱴᱷᱟᱶ ᱨᱮ, ᱜᱚᱴᱟ ᱯᱟᱲᱟ ᱨᱮ ᱟᱵᱚ ᱠᱟᱹᱴᱤᱡ ᱠᱟᱹᱴᱤᱡ ᱢᱤᱫᱩᱱ ᱵᱚ ᱫᱚᱦᱚᱭᱟ, ᱜᱟᱞᱚᱪ ᱟᱠᱷᱲᱟ ᱵᱚ ᱫᱚᱦᱚᱭᱟ, ᱥᱮᱢᱤᱱᱟᱨ ᱵᱚ ᱫᱚᱦᱚᱭᱟ, ᱳᱣᱟᱨᱠᱥᱚᱯ ᱵᱚ ᱫᱚᱦᱚᱭᱟ᱾ ᱤᱱᱟᱹ ᱠᱷᱟᱱ ᱫᱚ ᱱᱚᱣᱟ ᱥᱟᱶᱛᱟ ᱟᱨᱦᱚᱸ ᱞᱟᱦᱟᱛᱮ ᱪᱟᱞᱟᱜ ᱛᱟᱵᱚᱣᱟ, ᱱᱚᱣᱟ ᱥᱟᱶᱦᱮᱫ ᱟᱨᱦᱚᱸ ᱢᱟᱲᱟᱝ ᱥᱮᱱ ᱵᱚ ᱪᱟᱦᱟᱣ ᱤᱫᱤᱭᱟ, ᱟᱨ ᱱᱚᱣᱟ ᱪᱤᱠᱤ ᱟᱨᱦᱚᱸ ᱢᱟᱲᱟᱝ ᱥᱮᱱ ᱵᱚ ᱤᱫᱤ ᱫᱟᱲᱮᱭᱟᱜᱼᱟ᱾ ᱥᱚᱨᱠᱟᱨ ᱯᱟᱦᱴᱟ ᱥᱮᱱ ᱠᱷᱚᱱ ᱱᱤᱛ ᱫᱷᱟᱹᱨᱤᱡ ᱛᱮ ᱡᱟᱦᱟᱸ ᱞᱮᱠᱟ ᱚᱞ ᱪᱤᱠᱤ ᱛᱮᱦᱮᱧ 100 ᱥᱮᱨᱢᱟ ᱨᱮᱱᱟᱜ ᱥᱮᱞᱤᱵᱨᱮᱥᱚᱱ ᱵᱚᱱ ᱢᱟᱱᱟᱣᱮᱫᱼᱟ, ᱟᱨ ᱚᱞ ᱪᱤᱠᱤ ᱛᱤᱱᱟᱹᱝ ᱠᱚ ᱥᱮᱬᱟ ᱟᱠᱟᱫ ᱵᱷᱚᱸᱡᱽ ᱫᱤᱥᱚᱢ ᱨᱮ, ᱟᱹᱵᱤᱱ ᱪᱮᱫ ᱞᱮᱠᱟ ᱵᱤᱱ ᱟᱭ ᱩᱢᱟᱹᱱᱮᱫᱼᱟ? ᱛᱮᱦᱮᱧ ᱡᱟᱦᱟᱸ ᱞᱮᱠᱟ ᱮᱛᱚᱦᱚᱵ ᱟᱠᱟᱫ ᱠᱤᱱ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ, ᱩᱱᱠᱤᱱᱟᱜ ᱠᱩᱠᱢᱩ ᱡᱟᱦᱟᱸ ᱞᱮᱠᱟ ᱵᱚᱱ ᱧᱮᱞᱟ, ᱟᱹᱠᱤᱱᱟᱜ ᱩᱢᱮᱨ ᱛᱤᱱ ᱡᱚᱦᱚᱜ 20 ᱥᱮᱨᱢᱟ ᱛᱟᱦᱮᱸ ᱠᱟᱱᱟ, ᱤᱥᱤ ᱥᱮᱨᱢᱟ ᱛᱟᱦᱮᱸ ᱠᱟᱱᱟ, ᱤᱱᱟᱹ ᱦᱤᱞᱳᱜ ᱨᱮ ᱟᱹᱠᱤᱱ ᱱᱚᱣᱟ ᱚᱞ ᱪᱤᱠᱤ ᱠᱤᱱ ᱚᱰᱚᱠ ᱞᱮᱫᱟ᱾ ᱱᱩᱠᱤᱱ ᱢᱤᱫᱴᱟᱝ ᱱᱚᱝᱠᱟᱱ ᱫᱮᱵᱽᱜᱩᱱ ᱨᱤᱱᱤᱡ ᱦᱚᱲ ᱠᱟᱱᱟ ᱠᱤᱱ, ᱱᱚᱝᱠᱟᱱ ᱫᱤᱵᱽᱵᱚ ᱜᱮᱭᱟᱱ ᱫᱤᱵᱽᱵᱚ ᱥᱚᱠᱛᱤ ᱨᱤᱱ ᱦᱚᱲ ᱠᱟᱱᱟ ᱠᱤᱱ, ᱚᱱᱟ ᱦᱤᱥᱟᱹᱵ ᱛᱮᱜᱮ ᱚᱞ ᱪᱤᱠᱤ ᱠᱤᱱ ᱚᱰᱚᱠ ᱞᱮᱫᱟ᱾ ᱟᱵᱚ ᱛᱮᱦᱮᱧ ᱵᱤᱨᱥᱟ ᱵᱷᱚᱜᱚᱵᱟᱱᱟᱜ ᱠᱟᱛᱷᱟ ᱡᱩᱫᱤ ᱵᱚᱱ ᱧᱮᱞᱟ, ᱩᱱᱠᱤᱱ ᱦᱚᱸ ᱱᱚᱣᱟ 20 ᱵᱚᱪᱷᱚᱨ ᱨᱮᱜᱮ ᱢᱤᱫᱴᱟᱝ ᱦᱩᱞ ᱠᱤᱱ ᱵᱮᱨᱮᱫ ᱞᱮᱫᱼᱟ᱾ ᱱᱩᱠᱩ ᱡᱟᱦᱟᱸ ᱫᱤᱵᱽᱵᱚ ᱜᱮᱭᱟᱱ ᱛᱟᱦᱮᱸ ᱠᱟᱱᱟ, ᱚᱱᱟ ᱛᱮᱜᱮ ᱦᱩᱭ ᱞᱮᱱᱟ᱾ ᱮᱱᱠᱷᱟᱱ ᱚᱱᱟ ᱠᱤᱱ ᱡᱟᱦᱟᱸ ᱛᱤᱱᱟᱹᱜ ᱠᱩᱨᱩᱢᱩᱴᱩ ᱛᱟᱦᱮᱸ ᱠᱟᱱᱟ, ᱛᱮᱦᱮᱧ ᱵᱷᱟᱨᱚᱛ ᱡᱟᱠᱟᱛ ᱨᱮᱦᱚᱸ ᱥᱟᱱᱛᱟᱲᱤ ᱵᱷᱟᱥᱟ ᱠᱚ ᱢᱟᱱᱟᱣ ᱵᱟᱛᱟᱣ ᱠᱮᱫ, ᱡᱟᱦᱟᱸ ᱛᱤᱱᱟᱹᱜ ᱠᱷᱮᱨᱣᱟᱲ ᱠᱚᱠᱚ ᱛᱟᱦᱮᱸ ᱠᱟᱱᱟ, ᱥᱟᱱᱛᱟᱲᱤ ᱠᱚᱠᱚ ᱛᱟᱦᱮᱸ ᱠᱟᱱᱟ, ᱩᱱᱠᱩ ᱠᱚ ᱢᱟᱱᱟᱣ ᱵᱟᱛᱟᱣ ᱠᱮᱫ᱾ ᱮᱱᱠᱷᱟᱱ ᱥᱚᱨᱠᱟᱨ ᱛᱩᱞᱩᱡ ᱟᱵᱚ ᱥᱟᱞᱟᱜ ᱥᱟᱹᱜᱟᱹᱭ ᱨᱮᱦᱚᱸ ᱵᱚ ᱠᱷᱟᱴᱚ ᱟᱠᱟᱱᱟ, ᱫᱩᱯᱲᱩᱵ ᱨᱮᱵᱚ ᱠᱷᱟᱴᱚ ᱟᱠᱟᱱᱟ᱾ ᱵᱮᱝᱜᱚᱞ ᱨᱮ ᱛᱮᱦᱮᱧ ᱡᱟᱦᱟᱸ ᱛᱤᱱᱟᱹᱜ ᱠᱚ ᱫᱩᱯᱲᱩᱵ ᱟᱠᱟᱱᱟ, ᱡᱟᱦᱟᱸ ᱛᱤᱱᱟᱹᱜ ᱠᱚ ᱥᱮᱢᱤᱱᱟᱨ ᱟᱠᱟᱫᱼᱟ, ᱡᱟᱦᱟᱸ ᱛᱤᱱᱟᱹᱜ ᱠᱚ ᱳᱣᱟᱨᱠᱥᱚᱯ ᱟᱠᱟᱫᱼᱟ, ᱚᱱᱟ ᱤᱫᱤ ᱠᱟᱛᱮ ᱥᱚᱨᱠᱟᱨᱟᱜ ᱥᱟᱹᱜᱟᱹᱭ ᱛᱤᱱᱟᱹᱜ ᱠᱚ ᱫᱚᱦᱚ ᱟᱠᱟᱫ, ᱩᱱᱠᱩ ᱩᱱᱟᱹᱜ ᱜᱮᱠᱚ ᱞᱟᱦᱟ ᱟᱠᱟᱱᱟ᱾ ᱛᱮᱦᱮᱧ ᱥᱚᱨᱠᱟᱨ ᱥᱮ ᱛᱮᱦᱮᱧ ᱢᱚᱭᱩᱨᱵᱷᱚᱸᱡᱽ ᱨᱮ ᱡᱟᱦᱟᱸ ᱢᱮᱱᱟᱜ ᱵᱚᱣᱟ, ᱛᱮᱦᱮᱧ ᱩᱰᱤᱥᱟ ᱨᱮ ᱡᱟᱦᱟᱸ ᱢᱮᱱᱟᱜ ᱵᱚᱣᱟ, ᱥᱟᱱᱛᱟᱲᱤ ᱯᱟᱹᱨᱥᱤ ᱞᱟᱹᱜᱤᱫ, ᱥᱟᱱᱛᱟᱲᱤ ᱡᱟᱹᱛᱤ ᱞᱟᱹᱜᱤᱫ, ᱟᱵᱚᱣᱟᱜ ᱥᱟᱶᱦᱮᱫ ᱞᱟᱹᱜᱤᱫ, ᱞᱟᱠᱪᱟᱨ ᱞᱟᱹᱜᱤᱫ ᱫᱚ ᱛᱮᱦᱮᱧ ᱦᱩᱭᱩᱜ ᱠᱟᱱᱟ ᱥᱚᱱᱟ ᱨᱮᱭᱟᱜ ᱡᱩᱜᱽ ᱠᱟᱱᱟ ᱢᱮᱱᱛᱮ ᱢᱚᱭᱩᱨᱵᱷᱚᱸᱡᱽ ᱨᱮ, ᱩᱰᱤᱥᱟ ᱨᱮ ᱢᱮᱱᱟᱜᱼᱟ᱾ ᱮᱠᱟᱞ᱾ ᱪᱮᱫᱟᱜ ᱵᱟᱝᱢᱟ ᱫᱷᱚᱨᱢᱮᱱᱫᱨᱚ ᱯᱨᱚᱫᱷᱟᱱ ᱦᱩᱭᱩᱜ ᱠᱟᱱᱟ ᱵᱷᱟᱨᱚᱛ ᱵᱚᱨᱥᱚ ᱨᱤᱱᱤᱡ ᱥᱤᱠᱠᱷᱟ ᱢᱚᱱᱛᱨᱤ, ᱨᱟᱥᱴᱨᱚᱯᱚᱛᱤ ᱨᱮ ᱫᱨᱚᱯᱚᱫᱤ ᱢᱩᱨᱢᱩ᱾ ᱚᱱᱟ ᱥᱟᱞᱟᱜ ᱛᱮ ᱛᱮᱦᱮᱧ ᱱᱚᱰᱮᱱᱤᱡ ᱥᱤᱨᱟᱹ ᱢᱚᱱᱛᱨᱤ ᱦᱩᱭᱩᱜ ᱠᱟᱱᱟ ᱠᱤᱱ ᱢᱳᱦᱚᱱ ᱪᱚᱨᱚᱬ ᱢᱟᱹᱡᱷᱤ᱾ ᱮᱱᱠᱷᱟᱱ ᱛᱮᱦᱮᱧ ᱟᱵᱚ ᱠᱷᱮᱨᱣᱟᱲ ᱠᱚ ᱪᱮᱫ ᱵᱚ ᱠᱷᱚᱡᱚᱜ ᱠᱟᱱᱟ, ᱟᱵᱚᱣᱟᱜ ᱪᱮᱫ ᱛᱟᱵᱚ ᱯᱞᱟᱱᱤᱝ, ᱪᱮᱫ ᱛᱟᱵᱚ ᱞᱟᱹᱠᱛᱤ, ᱱᱚᱣᱟ ᱤᱫᱤ ᱠᱟᱛᱮ ᱫᱩᱲᱩᱵ ᱵᱟᱹᱱᱩᱜ ᱟᱱᱟ, ᱜᱟᱞᱚᱪ ᱵᱟᱹᱱᱩᱜ ᱟᱱᱟ᱾ ᱚᱱᱟ ᱞᱟᱹᱜᱤᱫ ᱢᱤᱫᱴᱟᱝ ᱯᱚᱭᱮᱱᱴᱥ ᱦᱚᱸ ᱛᱮᱦᱮᱧ ᱵᱟᱵᱚ ᱵᱮᱱᱟᱣ ᱟᱠᱟᱫ, ᱚᱱᱟ ᱨᱮ ᱫᱩᱯᱲᱩᱵ ᱦᱚᱸ ᱵᱟᱵᱚ ᱫᱚᱦᱚᱭᱟ᱾ ᱚᱱᱟᱜᱮ ᱫᱩᱠ ᱨᱮᱭᱟᱜ ᱠᱟᱛᱷᱟ᱾ ᱛᱮᱦᱮᱧ ᱟᱵᱚ ᱡᱩᱫᱤ ᱫᱩᱯᱲᱩᱵ ᱵᱮᱱᱟᱣ ᱠᱟᱛᱮ ᱵᱚ ᱢᱮᱱᱟ, ᱟᱵᱚ ᱛᱮᱦᱮᱧ ᱟᱵᱚ 5000 ᱴᱤ ᱥᱠᱩᱞ ᱨᱮ ᱡᱮᱦᱮᱛᱩ 20 ᱞᱳᱠ ᱠᱟᱛᱮ ᱥᱟᱱᱛᱟᱲ ᱜᱤᱫᱽᱨᱟᱹ ᱮᱢᱟᱜ ᱠᱚᱣᱟ, ᱟᱞᱮ 5000 ᱴᱤᱪᱟᱨ ᱮᱢᱟ ᱟᱞᱮ ᱯᱮ᱾ ᱛᱮᱦᱮᱧ ᱢᱤᱫᱴᱟᱝ ᱰᱟᱭᱨᱮᱠᱴᱚᱨ, ᱢᱤᱫᱴᱟᱝ ᱟᱹᱫᱤᱵᱟᱹᱥᱤ ᱨᱮ ᱥᱟᱱᱛᱟᱲᱤ ᱨᱮ ᱢᱤᱫᱴᱟᱝ ᱰᱟᱭᱨᱮᱠᱴᱚᱨ ᱮᱢᱟ ᱟᱞᱮ ᱯᱮ, ᱟᱞᱮᱭᱟᱜ ᱢᱤᱫᱴᱟᱝ ᱠᱟᱣᱩᱱᱥᱤᱞ ᱵᱮᱨᱮᱫ ᱯᱮ᱾ ᱱᱚᱝᱠᱟᱱᱟᱜ ᱫᱟᱹᱵᱤ ᱛᱤᱱ ᱵᱷᱳᱨ ᱟᱵᱚ ᱵᱟᱵᱚ ᱨᱟᱠᱟᱵ ᱟᱠᱟᱫ, ᱩᱱ ᱵᱷᱳᱨ ᱵᱟᱭ ᱢᱮᱱᱟ᱾ ᱥᱚᱨᱠᱟᱨ ᱟᱡᱟᱜ ᱛᱮ ᱢᱚᱱᱮ ᱛᱮ ᱤᱪᱪᱷᱟᱹᱭ ᱨᱮᱦᱚᱸ, ᱥᱚᱨᱠᱟᱨ ᱠᱚ ᱢᱮᱱᱟ, ᱟᱵᱚᱣᱟᱜ ᱢᱟ ᱟᱜᱽᱨᱚᱦᱚ ᱵᱟᱹᱱᱩᱜ ᱟᱱ ᱛᱟᱵᱚ᱾ ᱟᱵᱚ ᱵᱚ ᱟᱜᱽᱨᱚᱦᱚ ᱞᱮᱱᱟ, ᱛᱤᱱ ᱡᱚᱦᱚᱜ ᱜᱤᱫᱽᱨᱟᱹᱭ ᱨᱟᱜᱟ, ᱮᱸᱰᱮ ᱮᱱᱟᱜ ᱜᱮ ᱮᱸᱜᱟᱛ ᱫᱚ ᱦᱟᱸᱜ ᱮ ᱢᱩᱢᱟᱹᱭᱟ᱾ ᱛᱮᱦᱮᱧ ᱱᱚᱣᱟ ᱛᱷᱚᱠ ᱨᱮ ᱟᱵᱚ ᱵᱚ ᱥᱮᱴᱮᱨ ᱟᱠᱟᱱᱟ᱾ ᱟᱭᱢᱟ ᱜᱟᱶᱛᱟ ᱠᱚ ᱢᱮᱱᱟ, ᱟᱭᱢᱟ ᱫᱤᱱ ᱠᱷᱚᱱ ᱰᱤᱢᱟᱱᱰ ᱢᱟ ᱪᱟᱞᱟᱜ ᱠᱟᱱᱟ᱾ ᱛᱮᱦᱮᱧ ᱚᱞ ᱪᱤᱠᱤ ᱨᱮᱱᱟᱝ ᱡᱟᱦᱟᱸ ᱞᱮᱠᱟ ᱠᱮᱡᱤ ᱴᱩ ᱯᱤᱡᱤ ᱚᱞᱚᱜ ᱠᱟᱛᱷᱟ, ᱱᱚᱣᱟ ᱪᱟᱞᱟᱣᱮᱱ ᱟᱭᱥᱣᱟ ᱯᱨᱳᱜᱨᱟᱢ ᱨᱮᱜᱮ ᱥᱤᱨᱟᱹ ᱢᱚᱱᱛᱨᱤ ᱢᱳᱦᱚᱱ ᱪᱚᱨᱚᱱ ᱢᱟᱹᱡᱷᱤ ᱜᱚᱢᱠᱮ ᱱᱚᱣᱟ ᱠᱤᱱ ᱢᱮᱱ ᱞᱮᱫ ᱛᱟᱦᱮᱱ, ᱠᱮᱡᱤ ᱠᱷᱚᱱ ᱯᱤᱡᱤ ᱚᱞᱚᱜ ᱯᱟᱲᱦᱟᱣ ᱥᱟᱯᱲᱟᱣ ᱠᱟᱱᱟ᱾ ᱛᱚᱵᱮ ᱱᱚᱣᱟ ᱱᱤᱛ ᱫᱷᱟᱹᱵᱤᱡ ᱚᱱᱠᱟᱱᱟᱜ ᱥᱛᱷᱤᱛᱤ ᱫᱚ ᱵᱟᱝ ᱜᱮ ᱧᱮᱧᱟᱢᱚᱜ ᱠᱟᱱᱟ᱾ ᱛᱚ ᱥᱚᱨᱠᱟᱨᱤ ᱫᱷᱟᱯ ᱨᱮ ᱱᱚᱣᱟ ᱦᱟᱹᱠᱩ ᱦᱟᱹᱠᱩ ᱨᱚᱴᱮᱡ ᱠᱟᱱ ᱞᱮᱠᱟ ᱟᱹᱭᱠᱟᱹᱣᱮᱫᱼᱟ ᱠᱚ᱾ ᱥᱟᱱᱟᱢ ᱜᱟᱶᱛᱟ ᱠᱚ ᱢᱮᱱᱮᱫᱼᱟ, ᱟᱞᱮ ᱞᱮᱛᱟᱲ ᱵᱟᱨ ᱵᱟᱨ ᱱᱚᱣᱟ ᱠᱚ ᱰᱤᱢᱟᱱᱰ ᱪᱟᱞᱟᱜ ᱠᱟᱱᱟ, ᱛᱚᱵᱮ ᱱᱤᱛ ᱫᱷᱟᱹᱨᱤᱡ ᱦᱚᱸ ᱵᱟᱝ ᱥᱮᱴᱮᱨᱚᱜ ᱠᱟᱱᱟ᱾ ᱟᱹᱰᱤ ᱟᱹᱰᱤ ᱫᱩᱠ ᱨᱮᱭᱟᱜ ᱠᱟᱛᱷᱟ᱾ ᱛᱮᱦᱮᱧ ᱜᱟᱶᱛᱟ ᱠᱚᱠᱚ ᱡᱟᱹᱯᱤᱫ ᱟᱠᱟᱱᱟ᱾ ᱛᱮᱦᱮᱧ ᱜᱟᱶᱛᱟ ᱠᱚ ᱮᱵᱷᱮᱱ ᱫᱚᱨᱠᱟᱨ ᱟᱠᱚ ᱠᱟᱱᱟ, ᱪᱤᱨᱜᱟᱹᱞ ᱫᱚᱨᱠᱟᱨ ᱟᱠᱚ ᱠᱟᱱᱟ, ᱚᱱᱟ ᱠᱚ ᱜᱟᱞᱢᱟᱨᱟᱣ ᱫᱚᱦᱚ ᱫᱚᱨᱠᱟᱨᱚᱜ ᱠᱟᱱᱟ᱾ ᱢᱩᱠᱷᱭᱚᱢᱚᱱᱛᱨᱤ ᱢᱮᱱ ᱟᱠᱟᱫ ᱠᱚᱣᱟ, ᱠᱮᱡᱤ ᱠᱷᱚᱱᱟᱜ ᱯᱤᱡᱤ ᱪᱟᱞᱟᱜᱼᱟ᱾ ᱚᱱᱟ ᱫᱚ ᱚᱠᱟ ᱛᱷᱟᱠ ᱨᱮ ᱚᱠᱟ ᱞᱮᱠᱟ ᱵᱚ ᱫᱚᱦᱚᱭᱟ, ᱚᱱᱟ ᱨᱮᱭᱟᱜ ᱦᱚᱸ ᱫᱩᱯᱲᱩᱵ ᱫᱚᱨᱠᱟᱨᱚᱜ ᱠᱟᱱᱟ, ᱚᱱᱟ ᱨᱮᱭᱟᱜ ᱦᱚᱸ ᱨᱩᱞᱥ ᱨᱮᱜᱩᱞᱮᱥᱚᱱ ᱫᱚᱨᱠᱟᱨᱚᱜ ᱠᱟᱱᱟ, ᱱᱚᱨᱢᱥ ᱫᱚᱨᱠᱟᱨᱚᱜ ᱠᱟᱱᱟ᱾ ᱚᱱᱟ ᱤᱫᱤ ᱠᱟᱛᱮ ᱜᱮ ᱟᱵᱚ ᱰᱤᱢᱟᱱᱰ ᱵᱚ ᱫᱚᱦᱚ ᱞᱮᱠᱷᱟᱱ ᱥᱚᱨᱠᱟᱨ ᱵᱟᱝ, ᱱᱚᱣᱟ ᱢᱟ ᱮᱴᱟᱜ ᱮᱴᱟᱜ ᱡᱟᱦᱟᱸ ᱞᱮᱠᱟ ᱰᱤᱯᱟᱨᱴᱢᱮᱱᱴ ᱢᱮᱱᱟᱜᱼᱟ, ᱢᱮᱱᱠᱷᱟᱱ ᱰᱤᱯᱟᱨᱴᱢᱮᱱᱴ ᱦᱚᱸᱠᱚ ᱵᱟᱲᱟᱭ ᱟᱠᱟᱫ ᱜᱮᱭᱟ᱾ ᱢᱮᱱᱠᱷᱟᱱ ᱰᱤᱯᱟᱨᱴᱢᱮᱱᱴᱟᱜ ᱱᱚᱣᱟ ᱠᱚᱨᱛᱚᱵᱽᱵᱚ ᱠᱟᱱᱟ ᱛᱚ᱾ ᱰᱤᱯᱟᱨᱴᱢᱮᱱᱴᱟᱜ ᱠᱚᱨᱛᱚᱵᱽᱵᱚ ᱫᱚ ᱟᱵᱚ ᱢᱮᱱᱟᱜᱼᱟ, ᱛᱮᱦᱮᱧ ᱚᱞᱪᱤᱠᱤ ᱤᱨᱟᱹᱞ ᱫᱷᱟᱯ ᱨᱮ ᱧᱟᱢ ᱮᱱᱟ᱾ 1056 ᱜᱚᱴᱤ ᱵᱷᱟᱥᱟ ᱛᱟᱦᱮᱸ ᱠᱟᱱᱟ᱾ ᱵᱟᱵᱚ ᱟᱱᱫᱳᱞᱚᱱ ᱞᱮᱱᱠᱷᱟᱱ, ᱡᱮᱞ ᱦᱚᱲ ᱵᱟᱠᱚ ᱪᱟᱞᱟᱣ ᱞᱮᱱᱠᱷᱟᱱ, ᱨᱮᱞ ᱡᱩᱫᱤ ᱵᱟᱝ ᱵᱚᱱᱫ ᱠᱚᱜᱼᱟ, ᱵᱟᱞᱮᱥᱚᱨ ᱡᱮᱞᱟ ᱨᱮ ᱯᱨᱚᱛᱷᱚᱢ ᱫᱷᱟᱣ ᱫᱷᱟᱹᱵᱤᱡ ᱟᱞᱮ ᱨᱩᱯᱥᱟᱹ ᱨᱮ ᱪᱟᱞᱟᱣ ᱠᱟᱛᱮ ᱵᱳᱫᱷ ᱦᱩᱭ 2000 ᱢᱚᱥᱤᱦᱟ ᱨᱮᱞᱮ ᱵᱚᱱᱫ ᱠᱮᱜᱼᱟ᱾ ᱦᱮᱸ᱾ ᱡᱩᱫᱤ ᱚᱱᱠᱟᱱ ᱟᱱᱫᱳᱞᱚᱱ ᱵᱟᱝ ᱦᱩᱭᱩᱜ ᱠᱚᱜᱼᱟ, ᱥᱟᱨᱟ ᱵᱷᱟᱨᱚᱛ ᱵᱚᱨᱥᱚ ᱨᱮ ᱟᱹᱫᱤᱵᱟᱹᱥᱤ ᱯᱨᱚᱛᱷᱚᱢ ᱥᱟᱱᱛᱟᱲ ᱡᱚᱛᱚ ᱨᱮᱞ ᱠᱚ ᱵᱚᱱᱫ ᱞᱮᱜᱼᱟ᱾ ᱟᱹᱰᱤ ᱟᱭᱢᱟ ᱟᱱᱫᱳᱞᱚᱱ ᱛᱟᱦᱮᱸ ᱠᱟᱱᱟ᱾ ᱛᱚ ᱚᱱᱟ ᱤᱫᱤ ᱠᱟᱛᱮ ᱜᱮ ᱛᱮᱦᱮᱧ ᱤᱨᱟᱹᱞ ᱫᱷᱟᱯ ᱨᱮᱫᱚ ᱥᱮᱞᱮᱫ ᱞᱮ ᱧᱟᱢ ᱮᱫᱟ᱾ ᱮᱱᱠᱷᱟᱱ ᱱᱚᱣᱟ ᱛᱮᱦᱮᱧ ᱟᱵᱚᱣᱟᱜ ᱤᱭᱟᱹ ᱦᱩᱭᱩᱜ ᱠᱟᱱᱟ, ᱟᱵᱚ ᱫᱩᱲᱩᱵ ᱠᱟᱛᱮ ᱵᱚ ᱠᱷᱚᱡᱚᱜ ᱠᱟᱱᱟ, ᱟᱵᱚ ᱵᱟᱵᱚ ᱨᱟᱜᱮᱜᱼᱟ, ᱵᱟᱵᱚ ᱢᱮᱱᱮᱜᱼᱟ, ᱟᱵᱚ ᱥᱟᱹᱜᱟᱹᱭ ᱵᱟᱵᱚ ᱫᱚᱦᱚᱭᱮᱜᱼᱟ᱾ ᱟᱵᱚ ᱢᱤᱫᱴᱟᱝ ᱠᱟᱹᱢᱤ ᱡᱩᱫᱤ ᱵᱚ ᱠᱷᱚᱡᱚᱜ ᱠᱟᱱᱟ ᱥᱚᱨᱠᱟᱨ ᱴᱷᱮᱱ, ᱟᱵᱚ ᱥᱚᱨᱠᱟᱨ ᱥᱟᱞᱟᱜ ᱵᱚ ᱫᱩᱲᱩᱵᱼᱟ᱾ ᱛᱮᱦᱮᱧ ᱥᱚᱨᱠᱟᱨ ᱫᱚ ᱡᱚᱛᱚ ᱦᱚᱲ ᱞᱟᱹᱜᱤᱫ ᱜᱮ ᱢᱮᱱᱟᱭᱟ᱾ ᱟᱡ ᱟᱵᱚ ᱞᱟᱹᱜᱤᱫ ᱦᱚᱸ ᱢᱮᱱᱟᱜ ᱠᱚᱣᱟ, ᱮᱴᱟᱜ ᱠᱚ ᱞᱟᱹᱜᱤᱫ ᱦᱚᱸ ᱢᱮᱱᱟᱜ ᱠᱚᱣᱟ᱾ ᱥᱚᱨᱠᱟᱨ ᱡᱟᱦᱟᱱᱟᱜ ᱠᱟᱹᱢᱤ ᱨᱮᱭᱟᱜ ᱠᱟᱛᱷᱟᱭ ᱠᱟᱹᱢᱤᱭᱟ᱾ ᱠᱟᱛᱷᱟ ᱦᱩᱭᱩᱜ ᱠᱟᱱᱟ, ᱟᱵᱚ ᱥᱚᱨᱠᱟᱨ ᱥᱟᱞᱟᱜ ᱛᱤᱱᱟᱹᱜ ᱥᱟᱹᱜᱟᱹᱭ ᱢᱮᱱᱟᱜ ᱵᱚᱣᱟ, ᱛᱤᱱᱟᱹᱜ ᱵᱚ ᱫᱩᱯᱲᱩᱵ ᱠᱟᱱᱟ, ᱛᱤᱱᱟᱹᱜ ᱵᱚ ᱨᱚᱯᱚᱲ ᱠᱟᱱᱟ, ᱛᱤᱱᱟᱹᱜ ᱟᱵᱚᱣᱟᱜ ᱠᱟᱛᱷᱟ ᱵᱚ ᱥᱚᱫᱚᱨ, ᱟᱵᱚ ᱚᱠᱟ ᱞᱮᱠᱟ ᱵᱚ ᱠᱷᱚᱡᱚᱜ ᱠᱟᱱᱟ᱾ ᱮᱱᱠᱷᱟᱱ ᱟᱵᱚᱣᱟᱜ ᱠᱷᱚᱡᱚᱜ ᱫᱚ ᱢᱮᱱᱟᱜ ᱠᱟᱱᱟ, ᱥᱚᱨᱠᱟᱨᱮ ᱠᱚᱨᱟᱣᱟ᱾ ᱪᱮᱫ ᱮ ᱠᱚᱨᱟᱣᱟ? ᱮᱢᱮᱞᱮ ᱡᱟᱦᱟᱸ ᱞᱮᱠᱟ ᱮᱢᱟ ᱵᱚᱱᱟ, ᱚᱱᱠᱟ ᱟᱵᱚ ᱠᱚ ᱮᱢᱟ ᱵᱚᱱᱟ᱾ ᱥᱚᱨᱠᱟᱨ ᱡᱟᱦᱟᱸ ᱞᱮᱠᱟ ᱯᱨᱚᱵᱷᱤᱡᱚᱱ ᱛᱟᱦᱮᱱ ᱠᱟᱱᱟ, ᱠᱤᱱᱛᱩ ᱟᱵᱚᱣᱟᱜ ᱯᱨᱚᱵᱷᱤᱡᱚᱱ ᱪᱮᱫ, ᱟᱵᱚᱣᱟᱜ ᱰᱤᱢᱟᱱᱰ ᱪᱮᱫ? ᱟᱵᱚᱣᱟᱜ ᱰᱤᱢᱟᱱᱰ ᱫᱚ ᱱᱤᱛ ᱦᱟᱹᱵᱤᱡ ᱚᱠᱚᱭ ᱴᱷᱮᱱ ᱦᱚᱸ ᱵᱟᱹᱱᱩᱜᱼᱟ, ᱠᱤ ᱢᱤᱫᱴᱟᱝ ᱠᱟᱜᱚᱡᱽ ᱦᱚᱸ ᱛᱮᱦᱮᱧ ᱥᱚᱨᱠᱟᱨ ᱴᱷᱮᱱ ᱵᱟᱵᱚ ᱥᱮᱴᱮᱨ ᱫᱟᱲᱮ ᱟᱠᱟᱫ, ᱚᱱᱟᱜᱮ ᱟᱹᱰᱤ ᱫᱩᱠ ᱨᱮᱭᱟᱜ ᱠᱟᱛᱷᱟ ᱫᱚ᱾ ᱟᱭᱢᱟ ᱜᱟᱶ ᱠᱚ, ᱢᱩᱱᱰᱟ, ᱡᱟᱦᱟᱸ ᱛᱤᱱᱟᱹᱜ ᱵᱷᱟᱥᱟ ᱛᱟᱦᱮᱸᱭᱮᱱᱟ, ᱠᱚᱭᱤ ᱠᱚ, ᱱᱩᱠᱩ ᱠᱚᱫᱚ ᱟᱱᱥᱤᱰᱩᱞ ᱵᱷᱟᱥᱟ ᱠᱟᱱᱟ ᱠᱚ᱾ ᱥᱟᱱᱛᱟᱲ ᱢᱤᱫᱴᱟᱝ ᱥᱤᱰᱩᱞ ᱵᱷᱟᱥᱟ ᱠᱟᱛᱮ ᱨᱮᱦᱚᱸ ᱥᱟᱨᱟ ᱜᱷᱟᱹᱲᱤᱡ ᱟᱹᱫᱤᱵᱟᱹᱥᱤ ᱢᱮᱱ ᱠᱟᱛᱮ ᱱᱩᱭ ᱥᱟᱞᱟᱜ ᱠᱚ ᱛᱩᱞᱩᱡᱟ᱾ ᱱᱚᱣᱟ ᱛᱤᱱᱟᱹᱜ ᱡᱚᱛᱷᱟᱛ ᱵᱤᱱ ᱢᱚᱱᱮᱭᱟ? ᱟᱨ ᱮᱢᱮᱞᱮ ᱠᱚᱣᱟᱜ ᱡᱟᱦᱟᱸ ᱡᱚᱵᱟᱵ ᱢᱮᱱᱟᱜᱼᱟ, ᱮᱱᱤᱯᱤ 2020 ᱨᱮ ᱱᱚᱣᱟ ᱥᱟᱱᱛᱟᱲᱤ ᱵᱷᱟᱥᱟ ᱠᱚ ᱥᱟᱹᱢᱤᱞ ᱟᱠᱟᱫᱼᱟ ᱢᱮᱱᱛᱮ ᱵᱤᱱ ᱢᱮᱱ ᱮᱫᱟ, ᱱᱚᱣᱟ ᱛᱤᱱᱟᱹᱝ ᱥᱟᱹᱨᱤ ᱛᱤᱱᱟᱹᱝ ᱠᱷᱟᱹᱞᱤ, ᱥᱟᱱᱟᱢ ᱧᱮᱧᱮᱞᱤᱭᱟᱹ ᱠᱚ ᱵᱟᱲᱟᱭ ᱦᱚᱪᱚ ᱠᱚᱣᱟ᱾ ᱟᱹᱰᱤ ᱨᱟᱹᱥᱠᱟᱹ ᱨᱮᱭᱟᱜ ᱠᱟᱛᱷᱟ᱾ ᱛᱮᱦᱮᱧ ᱟᱵᱚ ᱱᱚᱣᱟ ᱤᱫᱤ ᱠᱟᱛᱮ ᱥᱮᱪᱮᱫ ᱵᱟᱹᱱᱩᱜ ᱵᱚᱣᱟ, ᱟᱵᱚ ᱪᱤᱨᱜᱟᱹᱞ ᱵᱟᱹᱱᱩᱜ ᱛᱟᱵᱚᱣᱟ, ᱟᱵᱚ ᱵᱟᱵᱚ ᱡᱩᱢᱤᱫᱚᱜ ᱠᱟᱱᱟ, ᱟᱵᱚ ᱵᱟᱵᱚ ᱢᱮᱱᱮᱜᱼᱟ, ᱟᱵᱚ ᱮᱢᱮᱞᱮ ᱨᱮᱵᱚ ᱛᱟᱦᱮᱱᱟ ᱥᱮ ᱪᱮᱫ ᱨᱮᱵᱚ ᱛᱟᱦᱮᱱᱟ, ᱚᱱᱟ ᱨᱮ ᱟᱵᱚ ᱨᱮ ᱟᱜᱽᱨᱚᱦᱚ ᱜᱮ ᱵᱟᱹᱱᱩᱜ ᱟᱱ ᱛᱟᱵᱚᱣᱟ᱾ ᱛᱮᱦᱮᱧ ᱟᱵᱚ ᱢᱮᱱ ᱫᱚᱨᱠᱟᱨ ᱟᱵᱚ ᱠᱟᱱᱟ, ᱟᱞᱮ ᱮᱢᱮᱞᱮ ᱨᱮ ᱵᱟᱞᱮ ᱛᱟᱦᱮᱱᱟ, ᱟᱞᱮ ᱪᱮᱫ ᱞᱮ ᱠᱷᱚᱡᱚᱜ ᱠᱟᱱᱟ, ᱟᱵᱚ ᱱᱚᱣᱟ ᱪᱮᱫ ᱵᱚ ᱠᱷᱚᱡᱚᱜ ᱠᱟᱱᱟ, ᱛᱮᱦᱮᱧ ᱦᱟᱹᱵᱤᱡ ᱵᱟᱵᱚ ᱢᱮᱱ ᱫᱟᱲᱮᱭᱟᱜ ᱠᱟᱱᱟ᱾ ᱥᱚᱨᱠᱟᱨᱟᱜ ᱱᱤᱭᱚᱢ ᱢᱮᱱᱟᱜᱼᱟ, 1000ᱴᱤ ᱱᱤᱭᱚᱢ ᱢᱮᱱᱟᱜᱼᱟ, 1000ᱴᱤ ᱱᱤᱭᱚᱢ ᱡᱚᱛᱚᱭ ᱠᱟᱨᱡᱚᱠᱟᱨᱤᱭᱟ, ᱚᱠᱟ ᱫᱚ ᱵᱟᱭ ᱠᱟᱨᱡᱚᱠᱟᱨᱤᱭᱟ᱾ ᱮᱱᱠᱷᱟᱱ ᱟᱵᱚᱣᱟᱜ ᱪᱮᱫ ᱴᱷᱩᱥ ᱫᱚᱨᱠᱟᱨ ᱛᱟᱵᱚ, ᱚᱱᱟ ᱛᱮᱦᱮᱧ ᱥᱚᱨᱠᱟᱨ ᱴᱷᱮᱱ ᱵᱚ ᱩᱫᱩᱜ ᱥᱚᱫᱚᱨ ᱞᱮᱠᱷᱟᱱ ᱜᱮ, ᱥᱚᱨᱠᱟᱨ ᱩᱱᱤ ᱡᱩᱫᱤ ᱵᱟᱭ ᱯᱷᱩᱞᱯᱷᱤᱞᱟ, ᱟᱵᱚ ᱵᱚ ᱢᱮᱱᱟ ᱥᱚᱨᱠᱟᱨ ᱵᱟᱭ ᱯᱷᱩᱞᱮ᱾ ᱥᱚᱨᱠᱟᱨᱮ ᱱᱤᱭᱚᱢ ᱟᱠᱟᱫᱼᱟ, ᱱᱤᱭᱚᱢ ᱨᱮᱫᱚ ᱟᱹᱰᱤᱜᱟᱱ ᱱᱤᱭᱚᱢᱮ ᱠᱟᱨᱡᱚᱠᱟᱨᱤᱭᱟ, ᱠᱤᱪᱷᱩ ᱫᱚ ᱵᱟᱭ ᱠᱟᱨᱡᱚᱠᱟᱨᱤᱭᱟ᱾ ᱦᱚᱲ ᱥᱚᱨᱠᱟᱨ ᱨᱮ ᱢᱮᱱᱟ ᱡᱮ ᱞᱮᱸᱜᱟ ᱛᱤ ᱛᱮ ᱦᱚᱲ ᱠᱚ ᱪᱟᱞᱟᱜᱼᱟ, ᱠᱤᱱᱛᱩ ᱦᱚᱲ ᱡᱚᱡᱚᱢ ᱛᱤ ᱛᱮᱠᱚ ᱪᱟᱞᱟᱜ ᱠᱟᱱᱟ᱾ ᱛᱟᱦᱚᱞᱮ ᱜᱚᱢᱠᱮ, ᱱᱚᱣᱟ ᱠᱟᱛᱷᱟ ᱠᱚ ᱡᱟᱦᱟᱸᱭ ᱠᱚ ᱛᱟᱦᱮᱸ ᱫᱚᱦᱚᱜ ᱠᱟᱱᱟ, ᱡᱟᱦᱟᱸᱭ ᱜᱟᱶᱛᱟ ᱠᱚ ᱛᱟᱦᱮᱸ ᱫᱚᱦᱚᱜ ᱠᱟᱱᱟ, ᱱᱩᱠᱩ ᱠᱚᱴᱷᱮᱱ ᱵᱟᱝ ᱥᱮᱴᱮᱨᱚᱜ ᱠᱟᱱᱟ ᱯᱟᱞᱮ? ᱪᱮᱫ ᱪᱤᱠᱟᱹ, ᱪᱮᱫ ᱵᱟᱝ? ᱛᱮᱦᱮᱧᱚᱜ ᱜᱟᱶᱛᱟ ᱢᱮᱱᱟᱜ ᱠᱚᱣᱟ, ᱛᱮᱦᱮᱧ ᱟᱵᱚᱣᱟᱜ ᱡᱟᱦᱟᱸ ᱛᱤᱱᱟᱹᱜ ᱜᱟᱶᱛᱟ ᱢᱮᱱᱟᱜᱼᱟ, ᱟᱵᱚᱣᱟᱜ ᱜᱟᱶᱛᱟ ᱨᱮᱭᱟᱜ ᱠᱟᱹᱢᱤ ᱦᱚᱨᱟ ᱵᱟᱹᱱᱩᱜ ᱟᱱᱟ᱾ ᱛᱮᱦᱮᱧ ᱵᱷᱚᱸᱡᱽ ᱫᱤᱥᱚᱢ ᱨᱮ ᱡᱟᱦᱟᱸ ᱛᱤᱱᱟᱹᱜ ᱢᱮᱱᱟᱜᱼᱟ, ᱟᱵᱚ 10,000 ᱯᱷᱩᱴᱵᱚᱞ ᱴᱤᱢ ᱴᱩᱨᱱᱟᱢᱮᱱᱴ ᱵᱚ ᱚᱨᱜᱟᱱᱟᱭᱤᱡᱟ᱾ ᱱᱚᱣᱟ 10,000 ᱴᱩᱨᱱᱟᱢᱮᱱᱴ ᱦᱩᱭᱩᱜ ᱠᱟᱱᱟ ᱛᱮᱦᱮᱧ ᱟᱵᱚᱣᱟᱜ ᱜᱟᱶᱛᱟ᱾ ᱚᱠᱚᱭ ᱜᱟᱶᱛᱟ ᱢᱤᱫᱴᱟᱝ ᱞᱚᱠᱠᱷᱚ ᱩᱫᱽᱫᱮᱥᱥᱚ ᱪᱮᱫ ᱦᱚᱸ ᱵᱟᱹᱱᱩᱜ ᱟᱱ ᱛᱟᱠᱚᱣᱟ, ᱠᱮᱵᱚᱞ ᱵᱚᱞ ᱠᱚ ᱮᱱᱮᱡ ᱦᱚᱪᱚᱭᱟ, ᱤᱱᱟᱹᱜ ᱜᱮ ᱦᱩᱭᱩᱜ ᱠᱟᱱᱟ ᱟᱵᱚᱣᱟᱜ ᱜᱟᱶᱛᱟ ᱫᱚ᱾ ᱤᱱᱟᱹ ᱠᱷᱚᱱᱟᱜ ᱟᱵᱚᱣᱟᱜ ᱜᱟᱶᱛᱟ ᱫᱚ ᱵᱟᱭ ᱥᱮᱬᱟ ᱦᱚᱲ ᱫᱟᱲᱮᱭᱟᱜ ᱠᱟᱱᱟ᱾ ᱛᱮᱦᱮᱧᱚᱜ ᱜᱟᱶᱛᱟ ᱨᱮᱭᱟᱜ ᱦᱩᱭᱩᱜ ᱠᱟᱱᱟ, ᱟᱵᱚ ᱥᱟᱶᱛᱟ ᱪᱮᱫ ᱞᱮᱠᱟ ᱛᱮᱵᱚ ᱢᱟᱲᱟᱝ ᱥᱮᱱᱟ, ᱚᱱᱟ ᱢᱤᱫᱴᱟᱝ ᱟᱵᱚ ᱜᱟᱶᱛᱟ ᱨᱮᱱ ᱠᱚᱲᱟ ᱠᱚ ᱵᱟᱵᱚ ᱠᱟᱹᱢᱤ ᱠᱟᱱᱟ᱾ ᱛᱮᱦᱮᱧᱚᱜ ᱜᱟᱶᱛᱟ ᱛᱮᱦᱮᱧ ᱪᱤᱨᱜᱟᱹᱞ ᱫᱚᱨᱠᱟᱨᱟᱭ ᱠᱟᱱᱟ, ᱮᱵᱷᱮᱱ ᱫᱚᱨᱠᱟᱨᱟᱭ ᱠᱟᱱᱟ᱾ ᱟᱵᱚᱣᱟᱜ ᱢᱤᱫᱴᱟᱝ ᱮᱢ ᱮᱱᱰ ᱚᱵᱡᱮᱠᱴᱤᱵᱷ ᱛᱤᱱ ᱵᱷᱳᱨ ᱵᱟᱝ ᱛᱟᱦᱮᱱᱟ ᱥᱳᱥᱟᱭᱴᱤ ᱨᱮ, ᱮᱸᱰᱮᱱᱟᱜ ᱟᱵᱚ ᱢᱟᱲᱟᱝ ᱥᱮᱱ ᱵᱟᱵᱚ ᱛᱟᱦᱮᱸ ᱪᱟᱞᱟᱣ ᱫᱟᱲᱮᱭᱟᱜᱼᱟ᱾ ᱱᱚᱝᱠᱟᱱ ᱱᱤᱭᱚᱢ ᱠᱟᱱᱟ, ᱵᱷᱟᱨᱚᱛ ᱵᱚᱪᱷᱚᱨ ᱨᱮ ᱡᱟᱦᱟᱸ ᱛᱤᱱᱟᱹᱜ ᱞᱮᱝᱜᱩᱭᱮᱡᱽ ᱢᱮᱱᱟᱜᱼᱟ, ᱚᱱᱟ ᱞᱮᱝᱜᱩᱭᱮᱡᱽ ᱯᱨᱟᱛᱷᱚᱢᱤᱠᱚᱛᱟ ᱮᱢ ᱠᱟᱜ ᱠᱚᱣᱟ᱾ ᱩᱱᱤ ᱢᱩᱞᱴᱤ ᱞᱤᱝᱜᱩᱣᱟᱞ ᱦᱩᱭᱩᱜ ᱠᱤ ᱥᱤᱝᱜᱮᱞ ᱞᱤᱝᱜᱩᱣᱟᱞ ᱦᱩᱭᱩᱜ, ᱠᱤᱱᱛᱩ ᱩᱱᱤ ᱯᱨᱟᱫᱷᱟᱱᱭᱚ ᱮᱢ ᱠᱟᱜ ᱠᱚᱣᱟ ᱞᱳᱠᱟᱞ ᱞᱮᱝᱜᱩᱭᱮᱡᱽ, ᱵᱷᱟᱨᱚᱛᱤᱭᱚ ᱞᱮᱝᱜᱩᱭᱮᱡᱽ ᱮ ᱮᱢ ᱠᱟᱜ ᱠᱚᱣᱟ᱾ ᱵᱷᱟᱨᱚᱛᱤᱭᱚ ᱞᱮᱝᱜᱩᱭᱮᱡᱽ ᱡᱟᱦᱟᱸ ᱛᱤᱱᱟᱹᱜ ᱠᱚ ᱚᱞᱚᱜᱼᱟ, ᱡᱟᱦᱟᱸ ᱛᱤᱱᱟᱹᱜ ᱠᱚ ᱨᱚᱲ ᱠᱟᱱᱟ, ᱩᱱᱠᱩ ᱚᱱᱠᱟ ᱨᱮᱭᱟᱜ ᱥᱤᱠᱠᱷᱟ ᱫᱟᱱ ᱨᱮᱭᱟᱜ ᱥᱩᱵᱤᱫᱷᱟ ᱮᱢ ᱠᱟᱜ ᱠᱚ᱾ ᱚᱠᱚᱭ ᱢᱟᱲᱟᱝ ᱥᱮᱱ ᱵᱟᱠᱚ ᱞᱟᱦᱟ ᱟᱠᱟᱱᱟ, ᱩᱱᱠᱩ ᱪᱮᱫ ᱞᱮᱠᱟᱨᱮ ᱢᱟᱲᱟᱝ ᱥᱮᱱ ᱠᱚ ᱪᱟᱞᱟᱜᱼᱟ, ᱚᱱᱟ ᱨᱮᱭᱟᱜ ᱩᱱᱠᱩᱣᱟᱜ ᱥᱩᱵᱤᱫᱷᱟ ᱥᱩᱡᱳᱜᱽ ᱮ ᱮᱢ ᱟᱠᱟᱫᱼᱟᱭ᱾ ᱟᱵᱚ ᱡᱮᱛᱮ ᱵᱮᱲᱮ ᱤᱝᱞᱤᱥ ᱮᱰᱩᱠᱮᱥᱚᱱ ᱦᱮᱡ ᱮᱱᱟ, ᱞᱚᱨᱰ ᱰᱮᱞᱦᱟᱣᱥᱤ ᱪᱟᱞᱟᱣ ᱮᱛᱚᱦᱚᱵ ᱠᱮᱜᱼᱟᱭ, ᱤᱱᱟᱹ ᱦᱤᱞᱳᱜ ᱠᱷᱚᱱᱟᱜ ᱟᱵᱚ ᱤᱝᱞᱤᱥ ᱛᱮᱵᱚ ᱮᱛᱚᱦᱚᱵ ᱠᱮᱜᱼᱟ᱾ ᱤᱝᱞᱤᱥ ᱯᱮᱴᱟᱨᱱ ᱛᱮ ᱟᱵᱚᱣᱟᱜ ᱮᱰᱩᱠᱮᱥᱚᱱ ᱦᱮᱡ ᱮᱱᱟ᱾ ᱡᱟᱦᱟᱸ ᱞᱮᱠᱟᱱᱟᱜ ᱮᱰᱩᱠᱮᱥᱚᱱ ᱥᱤᱥᱴᱮᱢ ᱦᱮᱡ ᱮᱱᱟ, ᱰᱚᱢᱤᱱᱮᱴ ᱮᱰᱩᱠᱮᱥᱚᱱ ᱥᱤᱥᱴᱮᱢ ᱦᱮᱡ ᱮᱱᱟ, ᱡᱟᱦᱟᱸ ᱵᱨᱤᱴᱤᱥ ᱠᱚᱣᱟᱜ ᱛᱟᱦᱮᱸ ᱠᱟᱱᱟ, ᱡᱟᱦᱟᱸ ᱯᱨᱤᱛᱷᱤᱵᱤ ᱨᱮᱭᱟᱜ ᱛᱟᱦᱮᱸ ᱠᱟᱱᱟ, ᱚᱱᱟ ᱮᱰᱩᱠᱮᱥᱚᱱ ᱛᱟᱦᱮᱸ ᱠᱟᱱᱟ᱾ ᱵᱷᱟᱨᱚᱛ ᱵᱚᱨᱥᱚ ᱨᱮᱭᱟᱜ ᱡᱟᱦᱟᱸ ᱮᱰᱩᱠᱮᱥᱚᱱ ᱥᱤᱥᱴᱮᱢ ᱛᱟᱦᱮᱸ ᱠᱟᱱᱟ, ᱚᱱᱟ ᱮᱰᱩᱠᱮᱥᱚᱱ, ᱵᱷᱟᱨᱚᱛ ᱵᱚᱨᱥᱚ ᱨᱮᱭᱟᱜ ᱡᱟᱦᱟᱸ ᱛᱤᱱᱟᱹᱜ ᱵᱷᱟᱥᱟ ᱛᱟᱦᱮᱸ ᱠᱟᱱᱟ, ᱱᱚᱣᱟ ᱵᱷᱟᱥᱟ ᱤᱫᱤ ᱠᱟᱛᱮ ᱫᱚ ᱩᱱ ᱡᱚᱦᱚᱜ ᱫᱚ ᱵᱟᱠᱚ ᱢᱮᱫ ᱞᱩᱛᱩᱨᱟᱜᱼᱟ᱾ ᱚᱱᱟᱛᱮ ᱛᱮᱦᱮᱧ ᱱᱤᱭᱩ ᱮᱰᱩᱠᱮᱥᱚᱱ ᱯᱚᱞᱤᱥᱤ ᱨᱮᱱᱟᱜ ᱱᱚᱣᱟ ᱪᱤᱱᱛᱟᱹᱭᱮᱱᱟ ᱡᱮ ᱵᱷᱟᱨᱚᱛᱤᱭᱚ ᱵᱷᱟᱥᱟ ᱡᱟᱦᱟᱸ ᱛᱤᱱᱟᱹᱜ ᱢᱮᱱᱟᱜ ᱠᱚᱣᱟ, ᱚᱠᱚᱭ ᱠᱚ ᱛᱟᱭᱚᱢ ᱟᱠᱟᱱᱟ, ᱩᱱᱠᱩ ᱛᱤᱱ ᱵᱷᱳᱨ ᱟᱠᱚᱣᱟᱜ ᱵᱷᱟᱥᱟ ᱛᱮ ᱛᱤᱱ ᱵᱷᱳᱨ ᱵᱟᱠᱚ ᱚᱞ ᱨᱚᱲᱟ, ᱩᱱ ᱵᱷᱳᱨ ᱟᱠᱚ ᱵᱟᱠᱚ ᱞᱟᱦᱟᱱᱛᱤᱭᱟ᱾ ᱚᱱᱟᱛᱮ ᱱᱤᱭᱩ ᱮᱰᱩᱠᱮᱥᱚᱱ ᱯᱚᱞᱤᱥᱤ ᱨᱮᱫᱚ ᱡᱟᱦᱟᱸ ᱛᱤᱱᱟᱹᱜ ᱵᱮᱠᱣᱟᱨᱰ ᱞᱮᱝᱜᱩᱭᱮᱡᱽ ᱢᱮᱱᱟᱜ ᱛᱟᱠᱚᱣᱟ, ᱵᱮᱠᱣᱟᱨᱰ ᱦᱚᱲ ᱢᱮᱱᱟᱜ ᱠᱚᱣᱟ, ᱯᱟᱹᱪᱷᱞᱟᱹ ᱨᱮᱠᱚ ᱢᱮᱱᱟᱜ ᱠᱚᱣᱟ, ᱛᱟᱭᱚᱢ ᱨᱮ ᱢᱮᱱᱟᱜ ᱠᱚᱣᱟ, ᱚᱠᱚᱭ ᱥᱤᱠᱷᱭᱟ ᱨᱮᱠᱚ ᱛᱟᱭᱚᱢ ᱟᱠᱟᱱᱟ, ᱰᱮᱵᱷᱞᱚᱯᱢᱮᱱᱴ ᱨᱮᱠᱚ ᱛᱟᱭᱚᱢ ᱟᱠᱟᱱᱟ, ᱩᱱᱠᱩᱣᱟᱜ ᱩᱛᱱᱟᱹᱣ ᱞᱟᱹᱜᱤᱫ NEP ᱫᱚ ᱱᱚᱣᱟ ᱨᱮ ᱥᱩᱵᱤᱫᱷᱟ ᱥᱩᱡᱳᱜᱽ ᱮ ᱮᱢ ᱠᱟᱜ ᱠᱚᱣᱟ᱾ ᱛᱤᱱᱟᱹᱝ ᱠᱞᱟᱥ ᱠᱷᱚᱱ ᱛᱤᱱᱟᱹᱝ, ᱱᱚᱣᱟ ᱥᱟᱱᱟᱢ ᱧᱮᱧᱮᱞᱤᱭᱟᱹ ᱦᱚᱲ ᱵᱟᱝ ᱠᱚ ᱵᱟᱲᱟᱭ ᱧᱟᱢ ᱫᱟᱲᱮᱭᱟᱜ ᱠᱟᱱᱟ, NEP ᱢᱟᱠᱚ ᱢᱮᱱᱮᱜᱼᱟ ᱥᱟᱹᱨᱤ, ᱛᱚ ᱛᱤᱱᱟᱹᱝ ᱠᱞᱟᱥ ᱠᱷᱚᱱ ᱛᱤᱱᱟᱹᱝ ᱫᱷᱟᱹᱵᱤᱡ? NEP ᱫᱚ ᱦᱩᱭᱩᱜ ᱠᱟᱱᱟ ᱯᱨᱚᱛᱷᱚᱢ ᱠᱷᱚᱱᱟᱜ ᱚᱥᱴᱚᱢ ᱥᱨᱮᱬᱤ ᱦᱟᱹᱵᱤᱡ᱾ ᱱᱚᱣᱟ ᱡᱮ ᱯᱨᱚᱛᱷᱚᱢ ᱠᱷᱚᱱᱟᱜ ᱚᱥᱴᱚᱢ ᱥᱨᱮᱬᱤ ᱵᱷᱤᱛᱤᱨ ᱨᱮᱫᱚ ᱟᱵᱚᱣᱟᱜ ᱥᱩᱵᱤᱫᱷᱟ ᱥᱩᱡᱳᱜᱽ ᱵᱚᱱ ᱧᱟᱢᱟ, ᱠᱤᱱᱛᱩ ᱚᱱᱟ ᱠᱷᱚᱱᱟᱜ ᱥᱟᱱᱛᱟᱲᱤ ᱵᱷᱟᱥᱟ ᱫᱚ ᱮᱴᱟᱜ ᱜᱮᱭᱟ᱾ ᱥᱟᱱᱛᱟᱲᱤ ᱵᱷᱟᱥᱟ ᱫᱚ ᱤᱭᱟᱹ ᱠᱷᱚᱱᱟᱜ, ᱢᱟᱱᱮ KG ᱠᱷᱚᱱᱟᱜ PG ᱨᱮᱭᱟᱜ ᱜᱮ ᱥᱩᱵᱤᱫᱷᱟ ᱥᱩᱡᱳᱜᱽ ᱵᱚᱱ ᱧᱟᱢᱟ᱾ ᱚᱱᱟ ᱠᱷᱚᱱᱟᱜ ᱪᱮᱛᱟᱱ ᱦᱚᱸ ᱥᱟᱱᱛᱟᱲᱤ ᱵᱷᱟᱥᱟ ᱫᱚ ᱛᱮᱦᱮᱧ ᱥᱤᱠᱠᱷᱟ ᱨᱮᱭᱟᱜ ᱥᱩᱵᱤᱫᱷᱟᱭ ᱧᱟᱢᱟ᱾ ᱡᱮᱦᱮᱛᱩ ᱱᱚᱣᱟ ᱫᱚ ᱥᱤᱰᱩᱞ ᱞᱮᱝᱜᱩᱭᱮᱡᱽ ᱠᱟᱱᱟ, ᱥᱚᱝᱵᱤᱫᱷᱟᱱ ᱨᱮᱭᱟᱜ ᱚᱱᱩᱥᱩᱪᱤᱛ ᱨᱮ ᱥᱩᱪᱤ ᱟᱠᱟᱱᱟ, ᱥᱟᱢᱤᱞ ᱟᱠᱟᱱᱟ, ᱤᱨᱟᱹᱞ ᱫᱷᱟᱯ ᱨᱮ ᱥᱮᱞᱮᱫ ᱟᱠᱟᱱᱟ᱾ ᱚᱱᱟ ᱛᱮᱜᱮ ᱮᱴᱟᱜ ᱵᱷᱟᱥᱟ ᱡᱟᱦᱟᱸ ᱛᱤᱱᱟᱹᱜ ᱩᱲᱤᱭᱟ, ᱵᱟᱝᱜᱟᱞᱤ, ᱛᱮᱞᱜᱩ, ᱦᱤᱱᱫᱤ, ᱥᱚᱝᱥᱠᱨᱤᱛ, ᱡᱟᱦᱟᱸ ᱛᱤᱱᱟᱹᱜ ᱜᱮ ᱵᱷᱟᱥᱟ ᱢᱮᱱᱟᱜ, ᱚᱠᱟ ᱞᱮᱠᱟ ᱥᱩᱵᱤᱫᱷᱟ ᱠᱚ ᱧᱟᱢ ᱟᱠᱟᱫ, ᱚᱱᱠᱟ ᱜᱮ ᱥᱟᱱᱛᱟᱲᱤ ᱵᱷᱟᱥᱟ ᱨᱮᱦᱚᱸ ᱥᱤᱠᱠᱷᱟ ᱨᱮᱭᱟᱜ ᱥᱩᱵᱤᱫᱷᱟ ᱫᱚᱠᱚ ᱧᱟᱢᱟ᱾ ᱟᱨ ᱚᱱᱟ ᱦᱚᱸ ᱥᱚᱨᱠᱟᱨᱤ ᱯᱨᱚᱥᱮᱥ ᱛᱮᱜᱮ ᱥᱤᱠᱠᱷᱟ ᱠᱚ ᱧᱟᱢᱟ᱾ ᱠᱤᱱᱛᱩ ᱟᱵᱚ ᱥᱚᱨᱠᱟᱨᱤ ᱯᱨᱚᱥᱮᱥ ᱛᱮ ᱪᱮᱫ ᱞᱮᱠᱟᱨᱮ ᱥᱤᱠᱠᱷᱟ ᱵᱚ ᱧᱟᱢᱟ, ᱚᱱᱟ ᱨᱮ ᱠᱟᱹᱴᱤᱡ ᱵᱚ ᱛᱟᱭᱚᱢ ᱟᱠᱟᱱᱟ᱾ ᱟᱨ ᱜᱚᱢᱠᱮ, ᱢᱮᱱ ᱜᱚᱫᱚᱜᱼᱟ, ᱡᱟᱦᱟᱸ ᱞᱮᱠᱟ ᱵᱚᱱ ᱧᱮᱞᱟ, ᱥᱤᱴ D.El.Ed ᱡᱟᱦᱟᱸ ᱠᱳᱨᱥ ᱢᱮᱱᱟᱜ ᱟᱠᱟᱫᱟ, ᱱᱚᱰᱮ ᱫᱚ ᱥᱟᱱᱛᱟᱲᱤ ᱵᱟᱠᱷᱨᱟ ᱡᱟᱭᱜᱟᱭ ᱫᱚᱦᱚ ᱟᱠᱟᱫᱟ᱾ ᱢᱮᱱᱫᱚ D.El.Ed ᱨᱮ ᱡᱟᱦᱟᱸᱭ ᱥᱟᱱᱛᱟᱲᱤ ᱠᱚ ᱴᱨᱮᱱᱤᱝᱚᱜᱼᱟ, ᱩᱱᱠᱩ ᱫᱚ ᱚᱞᱪᱤᱠᱤ ᱢᱟᱪᱮᱫ ᱞᱮᱠᱟ ᱛᱮᱠᱚ ᱵᱟᱦᱟᱞᱚᱜᱼᱟ᱾ ᱛᱚᱵᱮ +2 ᱨᱮᱫᱚ ᱥᱟᱵᱡᱮᱠᱴ ᱵᱟᱹᱪᱩᱜ ᱟᱠᱟᱫᱟ, ᱥᱟᱱᱛᱟᱲᱤ ᱥᱟᱵᱡᱮᱠᱴ +2 ᱨᱮᱫᱚ ᱵᱟᱹᱪᱩᱜ ᱟᱠᱟᱫᱟ᱾ ᱮᱱᱠᱷᱟᱱ ᱚᱠᱟ ᱦᱤᱥᱟᱹᱵ ᱛᱮ D.El.Ed ᱨᱮ ᱮᱢ ᱠᱮᱜᱼᱟᱭ? ᱡᱟᱦᱟᱸ ᱞᱮᱠᱟ +3 ᱨᱮ ᱢᱮᱱᱟᱜᱼᱟ, B.Ed ᱨᱮ ᱵᱟᱹᱪᱩᱜ ᱟᱱᱟ, PG ᱨᱮ ᱢᱮᱱᱟᱜᱼᱟ, M.Ed ᱨᱮ ᱵᱟᱹᱪᱩᱜ ᱟᱱᱟ᱾ ᱱᱚᱣᱟ ᱫᱚ ᱥᱚᱨᱠᱟᱨ ᱱᱚᱰᱮ ᱠᱟᱹᱦᱤ ᱱᱟ ᱠᱟᱹᱦᱤ ᱮᱲᱮ ᱵᱩᱲᱩᱡ ᱠᱚ ᱞᱮᱠᱟ ᱟᱭᱢᱟ ᱟᱹᱫᱤᱵᱟᱹᱥᱤ ᱠᱚ ᱩᱭᱦᱟᱹᱨ ᱵᱷᱟᱵᱽᱱᱟᱭᱮᱫᱼᱟ᱾ ᱡᱟᱦᱟᱸ ᱨᱮ ᱢᱤᱫᱴᱟᱝ ᱛᱟᱹᱞᱤᱢ ᱯᱨᱟᱯᱛᱚ ᱵᱟᱝ ᱜᱮ ᱦᱩᱭᱩᱜᱚᱜᱼᱟ, ᱠᱷᱟᱹᱞᱤ ᱮᱰᱩᱠᱮᱥᱚᱱ ᱜᱮ ᱠᱷᱟᱹᱞᱤ ᱯᱨᱚᱵᱷᱟᱭᱤᱰ ᱠᱚᱨᱟᱣ, ᱱᱚᱣᱟ ᱪᱮᱫ ᱞᱮᱠᱟ? ᱟᱹᱫᱤᱵᱟᱹᱥᱤ ᱛᱮᱦᱮᱧ ᱵᱟᱠᱚ ᱩᱭᱦᱟᱹᱨ ᱟᱠᱟᱫᱟ᱾ ᱛᱮᱦᱮᱧ ᱚᱱᱟ ᱞᱟᱹᱜᱤᱫ ᱵᱟᱠᱚ ᱥᱚᱪᱮᱛᱚᱱ ᱟᱠᱟᱱᱟ, ᱛᱮᱦᱮᱧ ᱚᱱᱟ ᱞᱟᱹᱜᱤᱫ ᱵᱟᱠᱚ ᱡᱟᱜᱽᱨᱚᱛᱚ ᱟᱠᱟᱱᱟ, ᱛᱮᱦᱮᱧ ᱚᱱᱟ ᱞᱟᱹᱜᱤᱫ ᱟᱹᱫᱤᱵᱟᱹᱥᱤ ᱵᱟᱠᱚ ᱢᱮᱱ ᱟᱠᱟᱫ ᱛᱮᱜᱮ ᱱᱚᱣᱟ ᱡᱤᱱᱤᱥ ᱫᱚ ᱦᱩᱭ ᱟᱠᱟᱱᱟ᱾ ᱟᱹᱫᱤᱵᱟᱹᱥᱤ ᱟᱵᱚ ᱡᱩᱫᱤ ᱵᱚ ᱰᱤᱢᱟᱱᱰ ᱠᱮᱭᱟ ᱵᱚ, ᱢᱮᱱ ᱠᱮᱭᱟ ᱵᱚ, ᱱᱚᱣᱟ ᱞᱟᱹᱜᱤᱫ ᱵᱚ ᱡᱚᱛᱚ ᱨᱚᱠᱚᱢ ᱵᱚ ᱠᱟᱹᱢᱤ ᱦᱚᱨᱟ ᱠᱮᱭᱟ, ᱛᱟᱦᱚᱞᱮ ᱫᱚ ᱟᱵᱚ ᱱᱤᱦᱟᱹᱛᱤ ᱥᱩᱵᱤᱫᱷᱟ ᱥᱩᱡᱳᱜᱽ ᱵᱚ ᱧᱟᱢ ᱠᱮᱭᱟ᱾ ᱛᱮᱦᱮᱧ ᱢᱤᱫ ᱦᱚᱲ ᱠᱞᱟᱥ 8, 9, 10 ᱵᱟᱭ ᱚᱞ ᱟᱠᱟᱫᱼᱟ, ᱯᱞᱟᱥ 3 ᱨᱮ ᱚᱞᱚᱜ ᱠᱟᱱᱟᱭ ᱥᱟᱱᱛᱟᱲᱤ ᱛᱮ᱾ ᱱᱚᱣᱟ ᱦᱩᱭᱩᱜ ᱠᱟᱱᱟ ᱫᱩᱠ ᱨᱮᱭᱟᱜ ᱠᱟᱛᱷᱟ᱾ ᱠᱤᱱᱛᱩ ᱚᱞᱚᱜ ᱠᱟᱱ ᱢᱟᱱᱮ ᱫᱚ ᱢᱤᱫ ᱦᱚᱲ ᱯᱨᱚᱛᱷᱚᱢ ᱠᱷᱚᱱᱟᱜ ᱜᱮ ᱯᱤᱡᱤ ᱦᱟᱹᱵᱤᱡ ᱩᱱᱤ ᱫᱚ ᱠᱚᱱᱴᱤᱱᱤᱭᱩᱥ ᱯᱨᱚᱥᱮᱥ ᱛᱮ ᱚᱞᱪᱤᱠᱤ ᱚᱞ ᱞᱮᱱᱟ ᱜᱮ ᱩᱱᱤ ᱫᱚ ᱥᱤᱠᱠᱷᱟ ᱨᱮᱭᱟᱜ ᱫᱚ ᱢᱤᱫᱴᱟᱝ ᱢᱚᱦᱚᱛᱛᱚ ᱛᱟᱦᱮᱸᱭᱮᱱ ᱛᱟᱭᱟ᱾ ᱮᱱᱠᱷᱟᱱ ᱮᱛᱚᱦᱚᱵ ᱨᱮᱭᱟᱜ ᱫᱚ ᱵᱟᱹᱱᱩᱜ ᱟᱱ ᱛᱟᱭᱟ, ᱦᱟᱱᱟ ᱫᱟᱨᱮ ᱪᱮ, ᱢᱟᱱᱮ ᱚᱠᱟ ᱰᱟᱹᱨ ᱨᱮ ᱪᱚ ᱢᱤᱫᱴᱮᱱ ᱫᱚ ᱞᱟᱴᱷᱟ ᱠᱚᱜᱼᱟᱭ, ᱱᱚᱣᱟ ᱫᱚ ᱚᱞᱪᱤᱠᱤ ᱠᱟᱱᱟ ᱢᱮᱱᱛᱮ, ᱚᱱᱟ ᱨᱮᱭᱟᱜ ᱫᱚ ᱞᱟᱵᱷ ᱫᱚ ᱪᱮᱫ ᱦᱚᱸ ᱵᱟᱝ ᱦᱩᱭᱩᱜ ᱠᱟᱱᱟ᱾ ᱮᱱᱠᱷᱟᱱ ᱩᱱᱤ ᱫᱚ ᱚᱱᱟ ᱨᱮᱭᱟᱜ ᱟᱹᱲᱟᱹ ᱠᱤ ᱨᱚᱲ ᱠᱤ ᱪᱮᱫ ᱦᱚᱸ ᱩᱱᱤ ᱫᱚ ᱵᱟᱭ ᱪᱮᱫ ᱫᱟᱲᱮᱭᱟᱜᱼᱟ, ᱠᱮᱵᱚᱞ ᱢᱤᱫᱴᱟᱝ ᱯᱷᱚᱨᱢᱟᱞᱤᱴᱤ ᱯᱚᱨᱤᱠᱠᱷᱟ ᱠᱚ ᱮᱢ ᱦᱚᱪᱚᱭᱟ, ᱤᱱᱟᱹᱜ ᱜᱮᱛᱟᱭ ᱩᱱᱤ ᱫᱚ᱾ ᱚᱱᱟ ᱦᱤᱥᱟᱹᱵ ᱛᱮᱜᱮ ᱱᱚᱣᱟ ᱥᱟᱶᱛᱟ ᱡᱩᱫᱤ ᱵᱚ ᱵᱟᱧᱪᱟᱣᱟ ᱢᱮᱱᱠᱷᱟᱱ ᱫᱚ ᱟᱵᱚ ᱥᱟᱶᱦᱮᱫ ᱟᱠᱟᱨ ᱨᱮ ᱯᱨᱚᱛᱷᱚᱢ ᱠᱷᱚᱱᱟᱜ ᱯᱤᱡᱤ ᱦᱟᱹᱵᱤᱡ ᱫᱚ ᱢᱤᱫᱴᱟᱝ ᱥᱟᱵᱡᱮᱠᱴ ᱫᱚ ᱡᱚᱛᱚ ᱠᱚᱞᱮᱡᱽ ᱨᱮᱜᱮ ᱡᱮᱢᱚᱱ ᱛᱤᱱ ᱵᱷᱳᱨ ᱵᱚ ᱛᱟᱦᱮᱱᱟ, ᱥᱤᱰᱩᱞ ᱮᱨᱤᱭᱟᱡᱽ ᱨᱮ ᱡᱟᱦᱟᱸ ᱞᱮᱠᱟ ᱥᱤᱰᱩᱞ ᱮᱨᱤᱭᱟᱡᱽ ᱢᱮᱱᱟᱜᱼᱟ, ᱮᱥᱴᱤ ᱜᱤᱫᱽᱨᱟᱹ ᱡᱟᱦᱟᱸ ᱠᱚᱞᱮᱡᱽ ᱨᱮ ᱢᱮᱱᱟᱜ ᱠᱚᱣᱟ, ᱡᱮ ᱛᱮᱦᱮᱧ ᱡᱩᱫᱤ ᱱᱚᱣᱟ ᱮᱢᱮᱞᱤ ᱨᱮ 20 ᱡᱚᱱ ᱟᱹᱫᱤᱵᱟᱹᱥᱤ ᱡᱟᱦᱟᱸ ᱯᱨᱟᱭᱢᱟᱨᱤ ᱥᱠᱩᱞ ᱨᱮᱠᱚ ᱚᱞᱚᱜ ᱠᱟᱱᱟ ᱦᱟᱸᱜ, ᱱᱚᱣᱟ ᱨᱮ ᱡᱩᱫᱤ 20 ᱡᱚᱱ ᱨᱮ ᱱᱚᱣᱟ ᱥᱩᱵᱤᱫᱷᱟᱭ ᱮᱢ ᱟᱠᱟᱫ ᱠᱚᱣᱟ ᱢᱤᱫᱴᱟᱝ ᱥᱟᱱᱛᱟᱲᱤ ᱴᱤᱪᱟᱨ ᱞᱟᱹᱜᱤᱫ, ᱛᱮᱦᱮᱧ ᱯᱨᱚᱛᱮᱠ ᱠᱚᱞᱮᱡᱽ ᱨᱮᱦᱚᱸ ᱚᱱᱠᱟ ᱜᱮ 20 ᱡᱚᱱ ᱪᱮᱫ ᱟᱹᱰᱤ 100 ᱡᱚᱱ, 50 ᱡᱚᱱ, 200 ᱡᱚᱱ ᱜᱤᱫᱽᱨᱟᱹ ᱯᱨᱚᱛᱮᱠ ᱠᱚᱞᱮᱡᱽ ᱨᱮ ᱢᱮᱱᱟᱜ ᱠᱚᱣᱟ᱾ ᱚᱸᱰᱮ ᱦᱚᱸ ᱯᱨᱚᱛᱮᱠ ᱠᱚᱞᱮᱡᱽ ᱨᱮᱜᱮ ᱥᱟᱱᱛᱟᱲᱤ ᱴᱤᱪᱟᱨᱥ ᱢᱚᱭᱩᱨᱵᱷᱚᱸᱡᱽ ᱨᱮᱫᱚ ᱮᱢᱚᱜ ᱞᱟᱹᱠᱛᱤᱭᱟᱭ ᱠᱟᱱᱟ ᱥᱚᱨᱠᱟᱨ᱾ ᱚᱱᱟ ᱦᱤᱥᱟᱹᱵ ᱛᱮ ᱛᱮᱦᱮᱧ ᱠᱚ ᱡᱩᱣᱟᱹᱱ ᱠᱚ ᱪᱮᱨᱜᱟᱞ ᱨᱩᱠᱟᱞᱚᱜ ᱠᱟᱱᱟ᱾ ᱚᱱᱟ ᱦᱤᱥᱟᱹᱵ ᱛᱮᱜᱮ ᱟᱵᱚᱣᱟᱜ ᱥᱮᱢᱤᱱᱟᱨ, ᱳᱣᱟᱨᱠᱥᱚᱯ ᱤᱛᱭᱟᱫᱤ ᱱᱚᱝᱠᱟᱱᱟᱜ ᱡᱩᱫᱤ ᱠᱟᱹᱢᱤ ᱦᱚᱨᱟ ᱵᱚ ᱫᱚᱦᱚ ᱠᱚᱣᱟ, ᱦᱚᱲ ᱵᱚ ᱥᱮᱪᱮᱫ ᱠᱚᱣᱟ, ᱛᱟᱦᱚᱞᱮ ᱫᱚ ᱟᱵᱚ ᱵᱚ ᱞᱟᱦᱟ ᱥᱮᱱ ᱵᱚ ᱪᱟᱞᱟᱣ ᱫᱟᱲᱮᱭᱟᱜᱼᱟ᱾ ᱛᱮᱦᱮᱧ ᱟᱵᱚᱣᱟᱜ ᱫᱩᱠ ᱨᱮᱭᱟᱜ ᱠᱟᱛᱷᱟ, ᱟᱵᱚᱣᱟᱜ ᱥᱚᱢᱟᱡᱽ ᱨᱮᱭᱟᱜ ᱠᱟᱛᱷᱟ, ᱟᱵᱚ ᱡᱮ ᱥᱟᱢᱱᱟ ᱜᱚᱴᱟ ᱨᱮᱜᱮ ᱯᱷᱩᱴᱵᱚᱞ ᱠᱷᱮᱞ ᱜᱮᱵᱚ ᱚᱨᱜᱟᱱᱟᱭᱤᱡᱟ, ᱚᱱᱟ ᱥᱟᱞᱟᱜ ᱛᱮᱫᱚ ᱟᱫᱚ ᱪᱮᱫ ᱦᱚᱸ ᱵᱟᱵᱚ ᱚᱨᱜᱟᱱᱟᱭᱤᱡᱟ᱾ ᱟᱨ ᱜᱟᱞᱚᱪ ᱦᱚᱸ ᱵᱟᱹᱱᱩᱜ ᱟᱱ ᱛᱟᱵᱚᱣᱟ᱾ ᱛᱮᱦᱮᱧ ᱟᱵᱚᱣᱟᱜ ᱥᱟᱶᱛᱟ ᱨᱮᱭᱟᱜ, ᱫᱷᱚᱨᱚᱢ ᱨᱮᱭᱟᱜ ᱜᱟᱞᱚᱪ ᱟᱠᱷᱲᱟ ᱠᱷᱚᱱ ᱛᱮᱦᱮᱧ ᱵᱚ ᱥᱟᱦᱟ ᱥᱟᱺᱜᱤᱧ ᱟᱠᱟᱱᱟ, ᱚᱱᱟ ᱛᱮᱜᱮ ᱟᱹᱰᱤ ᱫᱩᱠ ᱨᱮᱭᱟᱜ ᱠᱟᱛᱷᱟ᱾ ᱛᱮᱦᱮᱧ ᱱᱚᱣᱟ ᱞᱮᱠᱟ ᱱᱚᱝᱠᱟᱱᱟᱜ ᱯᱟᱨᱟᱵᱽ ᱞᱮᱠᱟᱱ ᱫᱤᱱ ᱨᱮ ᱟᱵᱚᱣᱟᱜ ᱯᱟᱨᱟᱵᱽ ᱪᱮᱫ ᱠᱟᱱᱟ, ᱟᱵᱚ ᱵᱟᱵᱚ ᱫᱚᱦᱚ ᱩᱭᱦᱟᱹᱨ ᱟᱠᱟᱫᱼᱟ᱾ ᱛᱮᱦᱮᱧᱚᱜ ᱞᱮᱠᱟᱱ ᱫᱤᱱ ᱨᱮ ᱟᱵᱚᱭᱤᱡ ᱜᱩᱨᱩ ᱡᱟᱦᱟᱸᱭ ᱛᱟᱦᱮᱸ ᱠᱟᱱᱟ, ᱠᱟᱹᱢᱨᱩ ᱜᱩᱨᱩ ᱴᱷᱮᱱ ᱠᱷᱚᱱ, ᱛᱩᱞᱥᱤ ᱜᱩᱨᱩ ᱴᱷᱮᱱ ᱠᱷᱚᱱ ᱡᱟᱦᱟᱸ ᱞᱮᱠᱟ ᱟᱵᱚ ᱵᱚᱸᱜᱟ ᱵᱩᱨᱩ ᱥᱮᱵᱟ ᱨᱮᱭᱟᱜ, ᱨᱩᱢᱩᱜ ᱨᱮᱭᱟᱜ ᱥᱩᱵᱤᱫᱷᱟ ᱥᱩᱡᱳᱜᱽ ᱵᱚ ᱧᱟᱢ ᱠᱮᱭᱟ, ᱫᱟᱸᱥᱟᱭ ᱵᱚ ᱚᱰᱚᱠ ᱠᱚᱜᱼᱟ ᱵᱮᱞ ᱵᱚᱨᱚᱱ ᱴᱷᱮᱱ ᱠᱷᱚᱱᱟᱜ᱾ ᱱᱚᱣᱟ ᱠᱚ ᱠᱟᱹᱦᱱᱤ, ᱱᱚᱣᱟ ᱠᱚ ᱠᱟᱛᱷᱟ ᱫᱚ ᱫᱟᱨᱟᱭ ᱠᱟᱱ ᱯᱤᱲᱦᱤ ᱫᱚ ᱡᱩᱜᱮ ᱡᱩᱜᱮ ᱞᱟᱹᱜᱤᱫ ᱠᱚ ᱦᱤᱲᱤᱧ ᱥᱟᱹᱨᱤᱭᱟ᱾ ᱮᱱᱠᱷᱟᱱ ᱚᱱᱟ ᱨᱮᱱ ᱫᱟᱹᱭᱤ ᱫᱚ ᱛᱮᱦᱮᱧ ᱟᱵᱚ ᱵᱚ ᱦᱩᱭᱩᱜᱼᱟ᱾ ᱮᱱᱛᱮ ᱠᱷᱟᱱ ᱜᱚᱢᱠᱮ, ᱥᱚᱨᱠᱟᱨ ᱴᱷᱮᱱ ᱵᱟᱝ ᱜᱮ ᱥᱮᱴᱮᱨᱚᱜ ᱠᱟᱱᱟ, ᱚᱠᱟ ᱞᱮᱠᱟᱱᱟᱜ ᱠᱷᱚᱡᱚᱜ ᱠᱟᱱᱟ? ᱢᱮᱱᱫᱚ ᱰᱤᱢᱟᱱᱰ ᱵᱟᱝ ᱥᱮᱴᱮᱨᱚᱜ ᱠᱟᱱᱟ ᱪᱮ ᱟᱱᱫᱳᱞᱚᱱ ᱵᱟᱝ ᱥᱮᱴᱮᱨᱚᱜ ᱠᱟᱱᱟ, ᱚᱠᱟ ᱞᱮᱠᱟᱱᱟᱜ ᱜᱟᱯᱟᱞᱢᱟᱨᱟᱣ ᱵᱟᱝ ᱥᱮᱴᱮᱨᱚᱜ ᱠᱟᱱᱟ ᱪᱮ ᱚᱠᱟ ᱞᱮᱠᱟᱱᱟᱜ ᱩᱞᱪᱟᱹᱭ ᱵᱟᱝ ᱧᱟᱢᱚᱜ ᱠᱟᱱ ᱛᱮ ᱥᱚᱨᱠᱟᱨ ᱱᱚᱣᱟ ᱠᱚ ᱪᱮᱛᱟᱱ ᱛᱮ ᱵᱟᱝ ᱟᱵᱚ ᱥᱚᱨᱠᱟᱨ ᱥᱟᱞᱟᱜ ᱫᱚ ᱟᱵᱚ ᱯᱨᱮᱥᱚᱨ ᱜᱨᱩᱯ ᱵᱮᱱᱟᱣ ᱫᱚᱨᱠᱟᱨ ᱟᱵᱚ ᱠᱟᱱᱟ᱾ ᱛᱮᱦᱮᱧ ᱦᱟᱹᱵᱤᱡ ᱟᱵᱚ ᱫᱚ ᱯᱨᱮᱥᱚᱨ ᱜᱨᱩᱯ ᱵᱟᱹᱱᱩᱜᱼᱟ᱾ ᱟᱵᱚ ᱥᱟᱢᱱᱟ ᱨᱮ ᱪᱟᱞᱟᱣ ᱠᱟᱛᱮ ᱦᱚᱸᱵᱚ ᱫᱩᱲᱩᱵᱼᱟ, ᱡᱟᱦᱟᱸ ᱨᱮ ᱟᱵᱚ ᱦᱚᱸᱵᱚ ᱮᱠᱚᱛᱟᱜᱼᱟ᱾ ᱛᱮᱦᱮᱧ ᱟᱵᱚ ᱵᱷᱤᱛᱤᱨ ᱨᱮ ᱮᱠᱚᱛᱟ ᱵᱟᱹᱱᱩᱜ ᱟᱱᱟ, ᱟᱵᱚ ᱵᱷᱤᱛᱤᱨ ᱨᱮ ᱢᱟᱱᱟᱣ ᱵᱟᱹᱱᱩᱜ ᱟᱱᱟ, ᱟᱵᱚ ᱴᱷᱮᱱ ᱵᱟᱛᱟᱣ ᱵᱟᱹᱱᱩᱜ ᱟᱱᱟ᱾ ᱟᱵᱚ ᱥᱚᱝᱜᱚᱴᱷᱤᱛ ᱵᱷᱟᱵᱽ ᱨᱮ ᱢᱤᱢᱤᱫᱴᱟᱝ ᱯᱚᱭᱮᱱᱴ ᱨᱮ ᱡᱩᱫᱤ ᱵᱚ ᱞᱟᱲᱟᱣᱟ, ᱥᱚᱨᱠᱟᱨ ᱮᱢᱚᱜ ᱛᱮ ᱵᱟᱫᱽᱫᱷᱚᱜᱼᱟᱭ᱾ ᱛᱮᱦᱮᱧ ᱡᱟᱦᱟᱸᱭ ᱠᱚᱠᱚ ᱡᱩᱢᱤᱫ ᱟᱠᱟᱫ, ᱡᱟᱦᱟᱸᱭ ᱠᱚᱠᱚ ᱮᱠᱚᱛᱟ ᱟᱠᱟᱱᱟ, ᱡᱟᱦᱟᱸ ᱛᱤᱱᱟᱹᱜ ᱫᱟᱹᱵᱤ ᱜᱮᱠᱚ ᱫᱚᱦᱚ ᱟᱠᱟᱫ, ᱟᱠᱚᱣᱟᱜ ᱫᱟᱹᱵᱤ ᱠᱚ ᱫᱚᱦᱚ ᱟᱠᱟᱫ᱾ ᱟᱵᱚ ᱡᱩᱫᱤ ᱩᱲᱤᱥᱥᱟ ᱨᱮ ᱵᱟᱝᱜᱟᱞᱤ ᱛᱮ ᱦᱚᱲ ᱠᱚ ᱥᱤᱠᱠᱷᱟ ᱠᱚ ᱧᱟᱢᱮᱫᱼᱟ, ᱩᱨᱫᱩ ᱛᱮ ᱥᱤᱠᱠᱷᱟ ᱠᱚ ᱧᱟᱢᱮᱫᱼᱟ, ᱛᱮᱞᱮᱜᱩ ᱛᱮ ᱥᱤᱠᱠᱷᱟ ᱠᱚ ᱧᱟᱢᱮᱫᱼᱟ, ᱦᱤᱱᱫᱤ ᱛᱮ ᱥᱤᱠᱠᱷᱟ ᱠᱚ ᱧᱟᱢᱮᱫᱼᱟ, ᱥᱟᱱᱛᱟᱲᱤ ᱛᱮ ᱪᱮᱫᱟᱜ ᱵᱟᱵᱚ ᱥᱤᱠᱠᱷᱟ ᱵᱚ ᱧᱟᱢᱟ? ᱚᱱᱟ ᱠᱚ ᱡᱩᱫᱤ ᱨᱮᱠᱚᱜᱱᱟᱭᱤᱡᱽ ᱞᱮᱝᱜᱩᱭᱮᱡᱽ ᱠᱟᱱᱟ, ᱥᱟᱱᱛᱟᱲᱤ ᱛᱮᱦᱚᱸ ᱨᱮᱠᱚᱜᱱᱟᱭᱤᱡᱽ ᱞᱮᱝᱜᱩᱭᱮᱡᱽ ᱠᱟᱱᱟ, ᱮᱱᱠᱷᱟᱱ ᱟᱵᱚᱭ ᱢᱮᱱ ᱠᱟᱜ ᱵᱚᱱᱟ, ᱱᱚᱣᱟ ᱫᱚ ᱟᱵᱚ ᱥᱚᱨᱠᱟᱨᱟᱜ ᱫᱟᱭᱤᱛᱛᱚ ᱠᱟᱱᱟ, ᱮᱢ ᱠᱟᱜ ᱵᱚᱣᱟᱭ᱾ ᱛᱮᱦᱮᱧ 2003 ᱨᱮ ᱥᱚᱨᱠᱟᱨᱮ ᱮᱢᱟᱜ ᱵᱚᱣᱟ᱾ ᱥᱚᱨᱠᱟᱨ 2003 ᱨᱮ ᱮᱢ ᱠᱟᱛᱮ ᱛᱮᱦᱮᱧ ᱟᱵᱚ ᱯᱟᱠᱷᱟᱯᱟᱠᱷᱤ 20 ᱥᱟᱞ ᱠᱷᱚᱱᱟᱜ ᱵᱟᱹᱲᱛᱤ ᱦᱩᱭ ᱠᱟᱱᱟ᱾ ᱱᱚᱣᱟ 22 ᱥᱟᱞ ᱠᱷᱚᱱᱟᱜ ᱵᱟᱹᱲᱛᱤ ᱡᱮᱦᱮᱛᱩ ᱦᱩᱭᱮᱱᱟ, ᱟᱵᱚ ᱛᱤᱱᱟᱹᱜ ᱵᱚ ᱚᱞ ᱯᱟᱲᱦᱟᱣ ᱠᱮᱫᱼᱟ, ᱛᱤᱱᱟᱹᱜ ᱪᱮᱫ ᱵᱚ ᱪᱤᱠᱟᱹ ᱠᱮᱫᱼᱟ? ᱠᱮᱵᱚᱞ ᱢᱤᱫᱴᱟᱝ ᱟᱱᱫᱳᱞᱚᱱ ᱦᱩᱭ ᱞᱮᱱᱟ 2007 ᱠᱷᱚᱱᱟᱜ, ᱚᱱᱟ ᱨᱮᱭᱟᱜ ᱯᱷᱚᱞᱚᱥᱚᱨᱩᱯ ᱡᱟᱦᱟᱸ ᱢᱤᱫᱴᱟᱝ 504 ᱡᱚᱱ ᱢᱟᱪᱮᱫ ᱵᱚ ᱧᱟᱢ ᱞᱮᱫ ᱠᱚᱣᱟ᱾ ᱟᱫᱚ ᱤᱱᱟᱹ ᱯᱚᱨᱮ ᱦᱚᱸ ᱵᱚ ᱢᱩᱪᱟᱹᱫ ᱮᱱᱟ, ᱩᱱᱠᱩ ᱢᱟᱪᱮᱫ ᱦᱚᱸᱠᱚ ᱟᱫ ᱮᱱᱟ ᱠᱚ, ᱟᱵᱚ ᱦᱚᱸᱵᱚ ᱢᱩᱪᱟᱹᱫ ᱮᱱᱟ, ᱟᱨ ᱡᱚᱛᱚ ᱦᱚᱲ ᱠᱚ ᱦᱤᱴᱟᱹᱝ ᱡᱟᱲᱟᱝ ᱮᱱᱟ᱾ ᱱᱚᱜᱼᱚ ᱱᱚᱝᱠᱟᱱᱟᱜ ᱛᱷᱚᱠ ᱨᱮ ᱟᱵᱚ ᱢᱮᱱᱟᱜ ᱵᱚᱱᱟ᱾ ᱚᱱᱟᱛᱮ ᱟᱵᱚ ᱢᱩᱪᱟᱹᱫ ᱠᱩᱠᱞᱤ ᱦᱤᱡᱩᱜᱼᱟ ᱜᱚᱢᱠᱮ, ᱥᱟᱱᱟᱢ ᱧᱮᱧᱮᱞᱤᱭᱟᱹ ᱠᱚ ᱱᱚᱣᱟ ᱵᱟᱞᱮ ᱥᱟᱠᱟᱢ ᱥᱟᱶᱛᱮ ᱵᱤᱨ ᱵᱟᱦᱟ ᱞᱟᱭᱤᱵᱷ ᱨᱮ ᱟᱹᱵᱤᱱᱟᱜ ᱠᱟᱛᱷᱟ ᱠᱚ ᱟᱸᱡᱚᱢᱮᱫ ᱛᱟᱦᱮᱱ, ᱥᱟᱱᱟᱢ ᱧᱮᱧᱮᱞᱤᱭᱟᱹ ᱠᱚ ᱞᱟᱹᱜᱤᱫ ᱚᱠᱟ ᱞᱮᱠᱟᱱ ᱥᱟᱸᱫᱮᱥ ᱛᱟᱦᱮᱱᱟ? ᱟᱨ ᱱᱚᱰᱮ ᱠᱷᱚᱱ ᱠᱷᱟᱥ ᱠᱟᱛᱮ ᱥᱮᱪᱮᱫ ᱥᱤᱠᱷᱱᱟᱹᱛ ᱨᱮᱱᱟᱜ ᱠᱟᱛᱷᱟ ᱡᱮᱦᱮᱛᱩ ᱨᱟᱠᱟᱵ ᱠᱟᱱᱟ, ᱱᱩᱠᱩ ᱚᱠᱟ ᱞᱮᱠᱟ ᱠᱷᱟᱱ ᱥᱟᱱᱟᱢ ᱦᱚᱲ ᱴᱷᱮᱱ ᱱᱚᱣᱟ ᱠᱟᱛᱷᱟ ᱥᱮᱴᱮᱨᱚᱜᱼᱟ ᱟᱨ ᱚᱠᱟ ᱡᱩᱢᱤᱫ ᱨᱮᱱᱟᱜ ᱢᱤᱫᱴᱟᱝ ᱱᱟᱣᱟ ᱯᱨᱚᱭᱟᱥ ᱟᱹᱵᱤᱱᱟᱜ ᱱᱚᱣᱟ ᱢᱚᱪᱟ ᱠᱷᱚᱱ? ᱛᱮᱦᱮᱧᱚᱜ ᱡᱩᱢᱤᱫ ᱨᱮᱭᱟᱜ ᱱᱟᱣᱟ ᱯᱨᱚᱭᱟᱥ ᱫᱚ ᱦᱩᱭᱩᱜ ᱠᱟᱱᱟ, ᱛᱮᱦᱮᱧᱚᱜ ᱡᱩᱣᱟᱹᱱ ᱠᱚ ᱠᱚᱞᱮᱡᱽ ᱨᱮ ᱡᱟᱦᱟᱸ ᱛᱤᱱᱟᱹᱜ ᱢᱮᱱᱟᱜ ᱠᱚᱣᱟ, ᱠᱚᱞᱮᱡᱽ ᱠᱚ ᱠᱚᱲᱟ ᱜᱤᱫᱽᱨᱟᱹ ᱠᱚ ᱤᱫᱤ ᱠᱟᱛᱮ, ᱥᱤᱠᱷᱱᱟᱹᱛ ᱠᱚᱲᱟ ᱜᱤᱫᱽᱨᱟᱹ ᱠᱚ ᱤᱫᱤ ᱠᱟᱛᱮ ᱟᱹᱰᱤ ᱜᱚᱴᱟᱝ ᱴᱷᱟᱶ ᱴᱷᱟᱶ ᱨᱮ ᱫᱩᱯᱲᱩᱵ ᱠᱚ ᱫᱚᱦᱚᱭᱟ᱾ ᱛᱮᱦᱮᱧ ᱡᱮ ᱟᱞᱮ ᱠᱚ ᱡᱟᱦᱟᱸ ᱛᱤᱱᱟᱹᱜ ᱨᱟᱡᱽᱱᱤᱛᱤ ᱥᱛᱚᱨ ᱨᱮ ᱢᱚᱭᱩᱨᱵᱷᱚᱸᱡᱽ ᱨᱮ ᱡᱟᱦᱟᱸ ᱛᱤᱱᱟᱹᱜ ᱠᱚᱲᱟ ᱠᱚ ᱨᱟᱡᱽᱱᱤᱛᱤ ᱠᱟᱱᱟ, ᱟᱡᱥᱩ ᱢᱩଭᱢᱮᱱᱴ ᱨᱮ 1987 ᱨᱮ ᱡᱟᱦᱟᱸ ᱛᱤᱱᱟᱹᱜ ᱠᱚᱲᱟ ᱠᱚ ᱵᱚᱞᱚ ᱟᱠᱟᱱᱟ ᱢᱚᱭᱩᱨᱵᱷᱚᱸᱡᱽ ᱨᱮ ᱨᱟᱡᱽᱱᱤᱛᱤ ᱨᱮᱫᱚ ᱱᱤᱛ ᱦᱟᱹᱵᱤᱡ ᱡᱟᱦᱟᱸᱭ ᱮᱢᱮᱞᱮ ᱮᱢᱯᱤ ᱠᱚ ᱢᱮᱱᱟᱜ ᱠᱚ ᱩᱱᱠᱩ ᱠᱚᱲᱟ ᱜᱤᱫᱽᱨᱟᱹ ᱜᱮ᱾ ᱡᱮᱦᱮᱛᱩ ᱩᱱᱠᱩ ᱠᱚ ᱥᱮᱪᱮᱫ ᱞᱮᱱᱟ ᱠᱚ, ᱪᱤᱨᱜᱟᱹᱞ ᱞᱮᱱᱟ ᱠᱚ, ᱚᱱᱟ ᱨᱮᱭᱟᱜ ᱤᱛᱟᱹ ᱜᱮ 1987 ᱢᱟᱹᱥᱤ ᱨᱮᱭᱟᱜ ᱡᱟᱦᱟᱸ ᱤᱛᱟᱹ ᱛᱟᱦᱮᱸ ᱠᱟᱱᱟ, ᱛᱮᱦᱮᱧ ᱜᱮ ᱱᱚᱵᱚ ᱢᱟᱹᱡᱷᱤ ᱦᱚᱸ ᱟᱡᱥᱩ ᱠᱟᱱᱟ, ᱵᱷᱟᱫᱚᱵ ᱦᱟᱸᱥᱫᱟ ᱦᱚᱸ ᱟᱡᱥᱩ ᱠᱚᱲᱟᱭ ᱛᱟᱦᱮᱸ ᱠᱟᱱᱟ, ᱛᱮᱦᱮᱧ ᱯᱨᱚᱠᱟᱥ ᱥᱚᱨᱮᱱ ᱦᱚᱸ ᱟᱡᱥᱩ ᱠᱚᱲᱟᱭ ᱛᱟᱦᱮᱸ ᱠᱟᱱᱟ᱾ ᱚᱱᱟ ᱦᱤᱥᱟᱹᱵ ᱛᱮᱜᱮ ᱛᱮᱦᱮᱧ ᱟᱵᱚ ᱥᱮᱪᱮᱫᱚᱜ ᱫᱚᱨᱠᱟᱨᱚᱜ ᱠᱟᱱᱟ, ᱪᱤᱨᱜᱟᱹᱞᱚᱜ ᱫᱚᱨᱠᱟᱨᱚᱜ ᱠᱟᱱᱟ, ᱥᱮᱢᱤᱱᱟᱨ ᱫᱚᱨᱠᱟᱨᱚᱜ ᱠᱟᱱᱟ, ᱥᱟᱵᱡᱮᱠᱴ ᱣᱟᱭᱤᱡᱽ ᱵᱚ ᱟᱞᱳᱪᱚᱱᱟᱭᱟ, ᱪᱮᱫ ᱪᱮᱫ ᱥᱟᱱᱛᱟᱲ ᱪᱮᱫᱟᱜ ᱠᱚ ᱛᱟᱭᱚᱢᱚᱜ ᱠᱟᱱᱟ, ᱚᱞᱪᱤᱠᱤ ᱪᱮᱫᱟᱜ ᱛᱟᱭᱚᱢᱚᱜ ᱠᱟᱱᱟ, ᱪᱮᱫᱟᱜ ᱵᱟᱵᱚ ᱡᱩᱢᱤᱫᱚᱜ ᱠᱟᱱᱟ, ᱪᱮᱫᱟᱜ ᱟᱵᱚᱣᱟᱜ ᱩᱛᱱᱟᱹᱣ ᱵᱟᱝ ᱦᱩᱭᱩᱜ ᱠᱟᱱᱟ᱾ ᱛᱮᱦᱮᱧᱚᱜ ᱱᱚᱣᱟ ᱠᱚ ᱡᱤᱱᱤᱥ ᱤᱫᱤ ᱪᱤᱠᱟᱹᱛᱮ ᱵᱚ ᱥᱟᱵᱡᱮᱠᱴ ᱣᱟᱭᱤᱡᱽ ᱡᱩᱫᱤ ᱵᱚ ᱜᱟᱞᱚᱪᱟ, ᱛᱟᱦᱚᱞᱮ ᱡᱚᱛᱚ ᱦᱚᱲ ᱟᱵᱚ ᱛᱮᱜᱮ ᱯᱨᱚᱥᱱᱚ ᱵᱚ ᱚᱰᱚᱠᱟ, ᱠᱩᱠᱞᱤ ᱵᱚ ᱫᱚᱦᱚᱭᱟ, ᱟᱵᱚ ᱛᱮᱜᱮ ᱚᱱᱟ ᱨᱮᱭᱟᱜ ᱞᱟᱹᱱᱟᱹᱭ ᱦᱚᱸᱵᱚ ᱧᱟᱢᱟ᱾ ᱱᱚᱣᱟ ᱫᱚ ᱟᱵᱚ ᱛᱮᱜᱮ, ᱟᱨ ᱚᱱᱟ ᱨᱮᱭᱟᱜ ᱦᱚᱨ ᱰᱟᱦᱟᱨ ᱦᱚᱸ, ᱮᱢ ᱮᱱᱰ ᱚᱵᱡᱮᱠᱴᱤᱵᱷ ᱦᱚᱸ, ᱞᱚᱠᱠᱷᱚ ᱦᱚᱸ ᱟᱵᱚ ᱛᱮᱜᱮ ᱚᱰᱚᱠᱟᱵᱚ, ᱟᱨ ᱚᱱᱟ ᱞᱚᱠᱠᱷᱚ ᱤᱫᱤ ᱠᱟᱛᱮ ᱜᱮ ᱡᱚᱛᱚ ᱦᱚᱲᱟᱜ ᱦᱚᱨ ᱰᱟᱦᱟᱨ ᱵᱚᱱ ᱛᱤᱭᱟᱹᱜ ᱴᱷᱟᱹᱣᱠᱟᱹ ᱠᱮᱫ ᱠᱷᱟᱱ ᱜᱮ ᱥᱚᱨᱠᱟᱨ ᱴᱷᱮᱱ ᱫᱟᱹᱵᱤ ᱵᱚ ᱫᱚᱦᱚᱭᱟ, ᱥᱚᱨᱠᱟᱨ ᱟᱡ ᱛᱮᱜᱮ ᱟᱵᱚᱣᱟᱜ ᱫᱟᱹᱵᱤ ᱥᱟᱹᱨᱤᱭᱟ᱾ ᱥᱟᱱᱟᱢ ᱠᱚ ᱡᱚᱦᱟᱨ ᱜᱮ᱾